ᱜᱚᱢᱠᱮ ᱠᱚ, ᱠᱷᱟᱨᱥᱟᱣᱟ ᱜᱩᱞᱤᱠᱟᱱᱰ ᱟᱹᱫᱤᱵᱟᱹᱥᱤᱭᱟᱜ ᱠᱟᱞᱟ ᱫᱤᱵᱚᱥ ᱪᱤᱠᱟᱛᱮ ᱛᱮᱭᱟᱨ ᱮᱱᱟ? 365 ᱫᱤᱱ ᱨᱮ ᱮᱦᱚᱵᱚᱜ ᱫᱤᱱ ᱜᱮ ᱠᱟᱞᱟ ᱫᱤᱵᱚᱥ ᱟᱹᱫᱤᱵᱟᱹᱥᱤ ᱠᱚᱣᱟᱜ ᱫᱚ ᱪᱮᱫᱟᱜ ᱦᱩᱭ ᱮᱱᱟ? ᱤᱛᱤᱦᱟᱥ ᱨᱮ ᱵᱟᱝ ᱚᱞ ᱞᱮᱱᱟ, ᱚᱱᱟ ᱠᱷᱟᱹᱛᱤᱨ ᱛᱮᱜᱮ ᱪᱮᱫ ᱟᱹᱫᱤᱵᱟᱹᱥᱤ ᱠᱚᱣᱟᱜ ᱠᱟᱞᱟ ᱫᱤᱵᱚᱥ ᱦᱩᱭ ᱮᱱᱟ? 1 ᱡᱟᱱᱩᱣᱟᱨᱤ 1948 ᱥᱟᱞ ᱨᱮ ᱪᱮᱫ ᱦᱩᱭ ᱞᱮᱱᱟ, ᱪᱮᱫ ᱦᱩᱭ ᱦᱮᱡ ᱮᱱᱟ, ᱟᱨ ᱛᱤᱦᱤᱧ 1 ᱡᱟᱱᱩᱣᱟᱨᱤ 2026 ᱥᱟᱞ ᱨᱮ ᱪᱮᱫ ᱦᱩᱭ ᱮᱱᱟ ᱟᱨ ᱪᱮᱫ ᱦᱩᱭᱩᱜ ᱞᱟᱹᱜᱤᱫ? ᱟᱹᱫᱤᱵᱟᱹᱥᱤ ᱠᱚ ᱪᱮᱫ ᱱᱤᱛ ᱨᱮᱦᱚᱸ ᱠᱷᱟᱨᱥᱟᱣᱟ ᱜᱩᱞᱤᱠᱟᱱᱰ ᱨᱮ ᱞᱮᱠᱟᱜᱮ ᱜᱩᱞᱤ ᱠᱚ ᱡᱚᱢᱮᱫ ᱠᱟᱱᱟ ᱥᱮ ᱪᱮᱫ ᱞᱮᱠᱟ ᱚᱵᱚᱥᱛᱷᱟ ᱨᱮ ᱢᱮᱱᱟᱜ ᱠᱚᱣᱟ ᱟᱹᱫᱤᱵᱟᱹᱥᱤ ᱠᱚ? ᱱᱚᱣᱟ ᱠᱚᱦᱚᱸ ᱵᱚᱱ ᱵᱟᱰᱟᱭᱟ ᱛᱤᱦᱤᱧᱟᱜ ᱱᱚᱣᱟ ᱟᱹᱫᱤᱵᱟᱹᱥᱤ ᱠᱟᱞᱟ ᱫᱤᱵᱚᱥ ᱫᱤᱱ ᱨᱮ᱾ ᱟᱹᱰᱤᱜᱟᱱ ᱠᱨᱤᱭᱮᱴᱟᱨ ᱥᱮ ᱭᱩᱴᱩᱵᱟᱨ ᱠᱚ ᱢᱮᱱᱟᱜ ᱠᱚ ᱛᱟᱵᱚᱱᱟ, ᱯᱷᱟᱨᱪᱟ ᱯᱷᱟᱨᱪᱟ ᱥᱟᱺᱦᱤᱡ ᱵᱟᱝ ᱠᱚ ᱞᱟᱹᱭ ᱠᱟᱣᱟᱫ ᱵᱚᱱᱟ ᱟᱨ ᱟᱵᱚ ᱴᱷᱤᱠ ᱴᱷᱟᱠ ᱥᱟᱺᱦᱤᱡ ᱛᱮ ᱵᱟᱝ ᱵᱚᱱ ᱵᱟᱰᱟᱭ ᱫᱟᱲᱮ ᱠᱟᱣᱫᱟ᱾ ᱢᱮᱱᱠᱷᱟᱱ ᱛᱤᱦᱤᱧ ᱤᱧ ᱵᱷᱤᱢ ᱥᱚᱨᱮᱱ ᱟᱨ ᱟᱯᱮ ᱱᱤᱭᱟᱹ ᱮᱢ ᱞᱟᱭᱤᱵᱷ 63 ᱭᱩᱴᱩᱵ ᱪᱮᱱᱮᱞ ᱨᱮ ᱥᱮ ᱵᱟᱝ ᱯᱷᱮᱥᱵᱩᱠ ᱨᱮᱯᱮ ᱧᱮᱞᱮᱫ ᱠᱟᱱ, ᱟᱯᱮ ᱯᱷᱟᱨᱪᱟ ᱯᱷᱟᱨᱪᱟ ᱥᱟᱺᱦᱤᱡ ᱛᱮᱯᱮ ᱧᱮᱞ ᱫᱟᱲᱮᱭᱟᱜᱼᱟ ᱟᱨ ᱯᱮ ᱵᱟᱰᱟᱭ ᱫᱟᱲᱮᱭᱟᱜᱼᱟ ᱡᱮ ᱛᱤᱦᱤᱧ ᱟᱹᱫᱤᱵᱟᱹᱥᱤ ᱠᱚᱣᱟᱜ ᱠᱟᱞᱟ ᱫᱤᱵᱚᱥ ᱛᱮᱭᱟᱨ ᱮᱱ ᱠᱷᱟᱱ ᱛᱮᱭᱟᱨ ᱮᱱᱟ, ᱪᱮᱫ ᱞᱮᱠᱟᱛᱮ ᱛᱮᱭᱟᱨ ᱮᱱᱟ᱾ ᱫᱮᱞᱟ ᱮᱱᱠᱷᱟᱱ ᱱᱚᱣᱟ ᱨᱮᱭᱟᱜ ᱜᱮ ᱵᱟᱰᱟᱭᱟᱜ ᱵᱚᱱ ᱨᱤᱠᱟᱹ ᱠᱟᱜ ᱞᱟᱹᱜᱤᱫ ᱟᱨ ᱵᱚᱱ ᱥᱮᱬᱟ ᱠᱟᱜ ᱞᱟᱹᱜᱤᱫ᱾ ᱫᱮᱞᱟ ᱵᱚ ᱪᱟᱞᱟᱣ ᱞᱮᱱ ᱜᱮ, ᱵᱷᱟᱨᱚᱛ ᱥᱟᱹᱫᱷᱤᱱᱚᱜ ᱠᱟᱱᱟ᱾ ᱩᱱ ᱚᱠᱛᱮ ᱨᱮ ᱟᱹᱰᱤ ᱜᱟᱱ ᱟᱹᱫᱤᱵᱟᱹᱥᱤ ᱠᱚ ᱥᱟᱞᱟᱜ ᱛᱮ, ᱥᱟᱱᱛᱟᱲ ᱠᱚ ᱥᱟᱞᱟᱜ ᱛᱮ, ᱫᱤᱠᱩ ᱠᱚ, ᱥᱟᱱᱟᱢ ᱦᱚᱲ ᱢᱤᱫ ᱡᱩᱴ ᱠᱟᱛᱮ ᱵᱚᱱ ᱞᱟᱹᱲᱦᱟᱹᱭᱮᱱᱟ ᱵᱚᱱ, ᱥᱟᱹᱫᱷᱤᱱ ᱠᱮᱫᱟ ᱵᱚᱱ᱾ ᱟᱨ ᱱᱚᱣᱟ ᱨᱮᱭᱟᱜ ᱤᱛᱤᱦᱟᱥ, ᱵᱷᱟᱨᱚᱛ ᱨᱮᱭᱟᱜ ᱤᱛᱤᱦᱟᱥ ᱨᱮ ᱞᱟᱹᱴᱩ ᱞᱟᱹᱴᱩ ᱚᱠᱠᱷᱚᱨ ᱛᱮ ᱚᱞ ᱢᱮᱱᱟᱜᱼᱟ᱾ ᱟᱨ ᱥᱟᱱᱟᱢ ᱦᱚᱲ ᱵᱚᱱ ᱵᱟᱰᱟᱭᱟ, ᱯᱟᱲᱦᱟᱜ ᱠᱟᱱᱟ ᱵᱚᱱ᱾ ᱥᱟᱹᱫᱷᱤᱱ ᱠᱮᱫᱟ ᱵᱚᱱ 15 ᱟᱜᱚᱥᱴ 1947 ᱥᱟᱞ ᱨᱮ᱾ ᱱᱤᱭᱟᱹ ᱥᱟᱹᱫᱷᱤᱱᱮᱱ ᱛᱟᱭᱚᱢ ᱟᱵᱚ ᱵᱷᱟᱨᱚᱛ ᱫᱤᱥᱚᱢ ᱨᱮᱭᱟᱜ ᱡᱟᱭᱜᱟ ᱠᱚ ᱦᱟᱹᱴᱤᱧ ᱦᱟᱯᱟᱴᱤᱧ ᱫᱷᱩᱨᱟᱹᱣ ᱮᱱᱟ᱾ ᱚᱠᱟ ᱡᱟᱭᱜᱟ ᱫᱚ ᱨᱟᱡᱟᱣᱟᱜ ᱛᱤᱨᱮ ᱛᱟᱦᱮᱸᱭᱮᱱᱟ, ᱚᱠᱟ ᱡᱟᱭᱜᱟ ᱨᱮᱫᱚ ᱠᱤᱪᱷᱩ ᱯᱨᱚᱥᱟᱥᱚᱱ, ᱵᱟᱦᱩᱵᱚᱞ ᱵᱟᱞᱟ ᱥᱮ ᱨᱟᱡᱟ ᱞᱮᱠᱟᱱ ᱠᱚ, ᱡᱟᱦᱟᱸ ᱡᱚᱢᱤᱫᱟᱨ ᱠᱚ, ᱱᱩᱠᱩ ᱠᱚᱣᱟᱜ ᱛᱤᱨᱮ ᱛᱟᱦᱮᱸᱭᱮᱱᱟ᱾ ᱱᱤᱛᱚᱜ ᱩᱱᱠᱩ ᱠᱚᱣᱟᱜ ᱛᱤ ᱨᱮᱜᱮ ᱛᱟᱦᱮᱸᱭᱮᱱᱟ ᱡᱮ ᱱᱚᱣᱟ ᱡᱟᱭᱜᱟ ᱚᱠᱟ ᱨᱟᱡᱽᱡᱚ ᱨᱮᱧ ᱫᱚᱦᱚᱭᱟ᱾ ᱴᱷᱤᱠ ᱚᱱᱠᱟ ᱜᱮ ᱟᱵᱚ ᱦᱚᱸᱵᱚᱱ ᱥᱮᱴᱮᱨᱮᱱᱟ 4 ᱢᱟᱥ ᱯᱚᱨᱮ, ᱥᱟᱫᱷᱤᱱᱚᱛᱟ ᱨᱮᱭᱟᱜ 4 ᱢᱟᱥ, 4.5 ᱢᱟᱥ ᱯᱚᱨᱮ, 1 ᱡᱟᱱᱩᱣᱟᱨᱤ 1948 ᱥᱟᱞ ᱨᱮᱵᱚᱱ ᱥᱮᱴᱮᱨᱮᱱᱟ᱾ ᱱᱚᱣᱟ 1 ᱡᱟᱱᱩᱣᱟᱨᱤ 1948 ᱥᱟᱞ ᱨᱮᱵᱚᱱ ᱥᱮᱴᱮᱨᱮᱱᱟ᱾ ᱟᱨ ᱱᱚᱣᱟ ᱯᱮᱭᱟ ᱡᱟᱭᱜᱟ ᱤᱫᱤ ᱠᱟᱛᱮ ᱜᱮ ᱱᱚᱣᱟ ᱠᱷᱟᱨᱥᱟᱣᱟ ᱜᱩᱞᱤᱠᱟᱸᱰ ᱫᱚ ᱮᱦᱚᱵ ᱮᱱᱟ᱾ ᱠᱷᱟᱨᱥᱟᱣᱟ, ᱥᱟᱨᱟᱭᱠᱮᱞᱞᱟ ᱟᱨ ᱢᱤᱫᱴᱮᱱ ᱪᱚᱱᱫᱨᱚᱫᱷᱚᱨᱯᱩᱨ᱾ ᱱᱤᱭᱟᱹ ᱯᱮᱭᱟ ᱡᱟᱭᱜᱟ ᱢᱤᱫᱴᱮᱱ ᱨᱟᱡᱟᱣᱟᱜ ᱛᱤ ᱨᱮ ᱛᱟᱦᱮᱸ ᱠᱟᱱᱟ, ᱢᱤᱫᱴᱮᱱ ᱨᱟᱡᱟᱣᱟᱜ ᱟᱱᱰᱟᱨ ᱨᱮ ᱛᱟᱦᱮᱸ ᱠᱟᱱᱟ᱾ ᱩᱱ ᱚᱠᱛᱚ ᱨᱮᱱ ᱯᱨᱚᱫᱷᱟᱱ ᱢᱚᱱᱛᱨᱤ ᱡᱚᱣᱟᱦᱚᱨᱞᱟᱞ ᱱᱮᱦᱨᱩᱭ ᱛᱟᱦᱮᱸ ᱠᱟᱱᱟ ᱟᱨ ᱟᱵᱚᱨᱮᱱ ᱜᱨᱤᱦᱚ ᱢᱚᱱᱛᱨᱤ, ᱦᱳᱢ ᱢᱤᱱᱤᱥᱴᱟᱨ ᱮ ᱛᱟᱦᱮᱸ ᱠᱟᱱᱟ ᱥᱚᱨᱫᱟᱨ ᱵᱚᱞᱞᱚᱵᱷ ᱵᱷᱟᱭ ᱯᱟᱴᱮᱞ᱾ ᱱᱤᱛᱚᱜ ᱱᱩᱠᱤᱱᱟᱜ ᱛᱤ ᱨᱮᱜᱮ ᱢᱮᱱᱟᱜᱼᱟ ᱡᱮ ᱱᱩᱠᱤᱱ ᱜᱮᱠᱤᱱ ᱮᱢ ᱠᱚᱣᱟ ᱠᱚᱣᱟ ᱡᱮ ᱱᱚᱣᱟ ᱡᱟᱭᱜᱟ ᱚᱠᱚᱭ ᱚᱠᱟ ᱥᱮᱫ ᱤᱫᱤᱭᱟ, ᱢᱟᱱᱮ ᱠᱷᱟᱨᱥᱟᱣᱟ, ᱥᱟᱨᱟᱭᱠᱮᱞᱞᱟ ᱟᱨ ᱪᱚᱱᱫᱨᱚᱫᱷᱚᱨᱯᱩᱨ ᱚᱠᱟ ᱥᱮᱫ ᱨᱮᱵᱚ ᱫᱚᱦᱚᱭᱟ᱾ ᱢᱮᱱᱫᱚ ᱩᱲᱤᱥᱥᱟ ᱥᱮᱫ ᱵᱚᱱ ᱟᱹᱜᱩᱭᱟ ᱥᱮ ᱚᱠᱟ ᱥᱮᱫ ᱮᱢ ᱤᱫᱤᱭᱟ, ᱚᱱᱟ ᱫᱚ ᱩᱱᱤ ᱨᱟᱡᱟᱣᱟᱜ ᱛᱤ ᱨᱮᱠᱤᱱ ᱮᱢ ᱠᱮᱫᱟ᱾ ᱚᱠᱚᱭ ᱠᱤᱱ? ᱟᱵᱚᱨᱮᱱ ᱯᱨᱚᱫᱷᱟᱱ ᱢᱚᱱᱛᱨᱤ ᱟᱨ ᱜᱨᱤᱦᱚ ᱢᱚᱱᱛᱨᱤ, ᱱᱩᱠᱤᱱ ᱠᱤᱱ ᱮᱢ ᱠᱮᱫᱟ ᱩᱱᱤ ᱨᱟᱡᱟ ᱴᱷᱮᱡ᱾ ᱩᱱᱤ ᱨᱟᱡᱟᱣᱟᱜ ᱧᱩᱛᱩᱢ ᱯᱷᱟᱹᱨᱪᱤ ᱯᱷᱟᱨᱪᱟ ᱵᱟᱲᱟᱭ ᱵᱟᱹᱱᱩᱜᱼᱟ᱾ ᱡᱩᱫᱤ ᱡᱟᱦᱟᱸᱭ ᱵᱳᱭ ᱠᱤᱨᱤᱧ ᱠᱟᱛᱮ ᱯᱮ ᱯᱟᱲᱦᱟᱣ ᱫᱟᱲᱮᱭᱟᱜ ᱠᱷᱟᱱ, ᱛᱟᱦᱞᱮ ᱢᱤᱫᱴᱟᱝ ᱵᱳᱭ ᱨᱮ ᱟᱯᱮ ᱥᱟᱢᱟᱝ ᱨᱤᱧ ᱞᱟᱹᱭᱮᱜᱼᱟ, ᱚᱱᱟ ᱵᱳᱭ ᱠᱤᱨᱤᱧ ᱠᱟᱛᱮ ᱟᱯᱮ ᱠᱚᱯᱮ ᱯᱟᱲᱦᱟᱣ ᱞᱮᱱᱠᱷᱟᱱ ᱯᱷᱟᱹᱨᱪᱤ ᱯᱷᱟᱨᱪᱟ ᱯᱮ ᱵᱟᱲᱟᱭ ᱫᱟᱲᱮᱭᱟᱜᱼᱟ᱾ ᱚᱱᱟ ᱵᱳᱭ ᱨᱮᱭᱟᱜ ᱧᱩᱛᱩᱢ ᱫᱚ ᱦᱩᱭᱩᱜ ᱠᱟᱱᱟ ᱱᱚᱝᱠᱟ, ᱡᱟᱦᱟᱸ ᱫᱚ ᱱᱚᱣᱟ ᱠᱷᱟᱨᱥᱟᱣᱟ ᱜᱩᱞᱤᱠᱟᱸᱰ, ᱟᱹᱫᱤᱵᱟᱹᱥᱤ ᱠᱚᱣᱟᱜ ᱠᱟᱞᱟ ᱫᱤᱵᱚᱥ ᱤᱫᱤ ᱠᱟᱛᱮ ᱜᱮ ᱛᱤᱱᱟᱹᱜ ᱜᱟᱱ ᱦᱚᱲ ᱠᱚ ᱜᱚᱡ ᱞᱮᱱ, ᱚᱱᱟ ᱠᱚ ᱤᱫᱤ ᱠᱟᱛᱮ ᱜᱮ ᱚᱞ ᱢᱮᱱᱟᱜᱼᱟ᱾ ᱚᱱᱟ ᱵᱳᱭ ᱨᱮᱭᱟᱜ ᱧᱩᱛᱩᱢ ᱫᱚ ᱦᱩᱭᱩᱜ ᱠᱟᱱᱟ ᱱᱚᱝᱠᱟ, Memoir of a Bygone Era, Memoir of a Bygone Era, ᱱᱚᱝᱠᱟ ᱵᱳᱭ ᱨᱮᱭᱟᱜ ᱧᱩᱛᱩᱢ ᱢᱮᱱᱟᱜᱼᱟ᱾ ᱜᱩᱜᱚᱞ ᱠᱚᱨᱮ ᱯᱮ ᱥᱟᱨᱪ ᱞᱮᱠᱷᱟᱱ ᱯᱮ ᱧᱟᱢᱟ᱾ ᱛᱤᱦᱤᱧ ᱱᱩᱭ ᱨᱟᱡᱟ ᱰᱤᱥᱟᱭᱤᱰ ᱠᱮᱫᱟᱭ ᱡᱮ ᱱᱚᱣᱟ ᱠᱷᱟᱨᱥᱟᱣᱟ, ᱥᱟᱨᱟᱭᱠᱮᱞᱞᱟ ᱟᱨ ᱪᱚᱱᱫᱨᱚᱫᱷᱚᱨᱯᱩᱨ ᱱᱚᱣᱟ ᱫᱚ ᱩᱲᱤᱥᱥᱟ ᱨᱤᱧ ᱫᱚᱦᱚᱭᱟ᱾ ᱟᱪᱪᱷᱟ, ᱩᱲᱤᱥᱥᱟ ᱨᱮᱭ ᱫᱚᱦᱚᱭᱟ᱾ ᱟᱨ ᱱᱚᱰᱮ ᱡᱚᱛᱚ ᱠᱷᱚᱱ ᱞᱟᱹᱴᱩ ᱠᱟᱛᱷᱟ ᱫᱚ ᱱᱚᱝᱠᱟ ᱛᱟᱦᱮᱸ ᱠᱟᱱᱟ, ᱵᱷᱮᱜᱟᱨ ᱧᱚᱜ ᱛᱟᱦᱮᱸ ᱠᱟᱱᱟ᱾ ᱡᱟᱭᱜᱟ ᱪᱮᱫ ᱞᱮᱠᱟ ᱵᱷᱮᱜᱟᱨ ᱧᱚᱜ, ᱠᱟᱛᱷᱟ ᱪᱮᱫ ᱞᱮᱠᱟ ᱵᱷᱮᱜᱟᱨ ᱧᱚᱜ ᱛᱟᱦᱮᱸ ᱠᱟᱱᱟ? ᱱᱚᱜᱼᱚᱭ ᱠᱷᱟᱨᱥᱟᱣᱟ, ᱥᱟᱨᱟᱭᱠᱮᱞᱞᱟ, ᱪᱚᱱᱫᱨᱚᱫᱷᱚᱨᱯᱩᱨ ᱡᱟᱦᱟᱸᱭᱟᱜ ᱥᱟᱥᱚᱱ ᱟᱱᱰᱟᱨ ᱨᱮ ᱛᱟᱦᱮᱸ ᱠᱟᱱ, ᱩᱱᱤ ᱥᱟᱥᱚᱱ ᱟᱱᱰᱟᱨ ᱨᱮ, ᱢᱟᱱᱮ ᱨᱟᱡᱟ ᱵᱚᱱ ᱢᱮᱱ ᱫᱟᱲᱮᱭᱟᱜᱼᱟ, ᱩᱱᱤ ᱫᱚ ᱩᱲᱤᱭᱟ ᱵᱷᱟᱥᱟ ᱵᱷᱟᱥᱤ ᱛᱮ ᱨᱚᱲᱤᱡ ᱦᱚᱲᱮ ᱛᱟᱦᱮᱸ ᱠᱟᱱᱟ, ᱩᱲᱤᱭᱟ ᱵᱷᱟᱥᱟ ᱛᱮᱭ ᱨᱚᱲᱟ᱾ ᱟᱪᱪᱷᱟ, ᱱᱤᱭᱟᱹ ᱠᱷᱟᱨᱥᱟᱣᱟ, ᱥᱚᱨᱟᱭᱠᱮᱞᱞᱟ ᱟᱨ ᱪᱚᱱᱫᱨᱚᱫᱷᱚᱨᱯᱩᱨ, ᱱᱤᱭᱟᱹ ᱡᱟᱭᱜᱟ ᱨᱮ ᱡᱟᱦᱟᱸᱭ ᱦᱚᱲ ᱠᱚ ᱛᱟᱦᱮᱸ ᱠᱟᱱ, ᱩᱱᱠᱩ ᱠᱚᱫᱚ ᱟᱵᱚ ᱟᱹᱫᱤᱵᱟᱹᱥᱤ ᱟᱨ ᱥᱟᱱᱛᱟᱲ ᱦᱚᱲ ᱠᱚ ᱛᱟᱦᱮᱸ ᱠᱟᱱᱟ ᱰᱷᱮᱨ ᱵᱷᱟᱜᱽ ᱫᱚ᱾ ᱱᱤᱛᱚᱜ ᱠᱚ ᱢᱮᱱᱮᱫ ᱠᱟᱱᱟ, ᱡᱟᱦᱟᱸ ᱫᱚ ᱠᱷᱟᱨᱥᱟᱣᱟ, ᱥᱟᱨᱟᱭᱠᱮᱞᱞᱟ, ᱪᱚᱱᱫᱨᱚᱫᱷᱚᱨᱯᱩᱨ ᱨᱮ ᱡᱟᱦᱟᱸᱭ ᱦᱚᱲ ᱠᱚ ᱛᱟᱦᱮᱸ ᱠᱟᱱ, ᱯᱟᱵᱽᱞᱤᱠ ᱠᱚ ᱛᱟᱦᱮᱸ ᱠᱟᱱ, ᱱᱩᱠᱩ ᱠᱚᱫᱚ ᱡᱷᱟᱲᱠᱷᱚᱸᱰᱤ ᱥᱚᱝᱥᱠᱨᱤᱛᱤ ᱯᱚᱨᱚᱢᱯᱚᱨᱟ ᱢᱟᱱᱟᱣ ᱵᱟᱛᱟᱣ ᱦᱚᱲ ᱠᱚ ᱛᱟᱦᱮᱸ ᱠᱟᱱᱟ, ᱢᱮᱱᱫᱚ ᱥᱟᱱᱛᱟᱲ ᱟᱹᱫᱤᱵᱟᱹᱥᱤ ᱦᱚᱲ ᱠᱚ ᱛᱟᱦᱮᱸ ᱠᱟᱱᱟ᱾ ᱛᱚ ᱱᱩᱠᱩ ᱠᱚ ᱢᱮᱱᱮᱫ ᱠᱟᱱ ᱛᱟᱦᱮᱱᱟ, ᱵᱟᱝ, ᱟᱞᱮ ᱫᱚ ᱩᱲᱤᱭᱟᱹ ᱵᱷᱟᱥᱟ ᱦᱚᱲ ᱥᱚᱸᱜᱮ ᱫᱚ, ᱩᱲᱤᱭᱟᱹ ᱵᱷᱟᱥᱟ ᱵᱷᱟᱥᱤ ᱦᱚᱲ ᱥᱚᱸᱜᱮ ᱫᱚ ᱵᱟᱝᱞᱮ ᱥᱮᱞᱮᱫᱚᱜᱼᱟ᱾ ᱟᱞᱮ ᱫᱚ ᱟᱞᱟᱫᱟ ᱜᱮᱞᱮ ᱛᱟᱦᱮᱱᱚᱜᱼᱟ, ᱟᱞᱟᱫᱟ ᱜᱮᱞᱮ ᱛᱟᱦᱮᱱᱟ᱾ ᱚᱱᱟ ᱞᱟᱹᱜᱤᱫ ᱟᱞᱮ ᱫᱚ ᱟᱞᱟᱫᱟ ᱨᱟᱡᱽᱡᱚ ᱜᱮ ᱞᱟᱜᱟᱣ ᱞᱮᱭᱟ, ᱟᱞᱮ ᱫᱚ ᱩᱲᱤᱥᱥᱟ ᱨᱟᱡᱽᱡᱚ ᱥᱟᱞᱟᱜ ᱵᱟᱞᱮ ᱛᱟᱦᱮᱱᱟ᱾ ᱟᱨ ᱱᱚᱝᱠᱟ ᱠᱟᱛᱷᱟ ᱨᱟᱠᱟᱵ ᱮᱱᱟ ᱢᱤᱫᱴᱮᱱ ᱞᱤᱰᱟᱨᱟᱜ ᱦᱚᱛᱮ ᱛᱮ᱾ ᱩᱱᱤ ᱞᱤᱰᱟᱨᱟᱜ ᱧᱩᱛᱩᱢ ᱫᱚ ᱡᱚᱛᱚ ᱦᱚᱲ ᱵᱚᱱ ᱵᱟᱰᱟᱭ ᱜᱮᱭᱟ, ᱟᱨ ᱩᱱᱤ ᱞᱤᱰᱟᱨ ᱫᱚᱭ ᱦᱩᱭᱩᱜᱚᱜ ᱠᱟᱱᱟ ᱡᱚᱭᱯᱟᱞ ᱥᱤᱝ ᱢᱩᱱᱰᱟ᱾ ᱡᱚᱭᱯᱟᱞ ᱥᱤᱝ ᱢᱩᱱᱰᱟ, ᱟᱵᱚ ᱥᱟᱱᱟᱢ ᱦᱚᱲ ᱵᱚᱱ ᱵᱟᱰᱟᱭᱟ ᱡᱮ ᱱᱩᱭ ᱜᱮ ᱠᱟᱛᱷᱟ ᱫᱚᱭ ᱨᱟᱠᱟᱵ ᱞᱮᱫᱟ ᱡᱮ ᱟᱞᱮ ᱟᱹᱫᱤᱵᱟᱹᱥᱤ ᱠᱚ ᱞᱟᱹᱜᱤᱫ, ᱟᱞᱮᱨᱮᱱ ᱥᱟᱱᱛᱟᱲ ᱦᱚᱲ ᱠᱚ ᱞᱟᱹᱜᱤᱫ ᱫᱚ ᱟᱞᱟᱫᱟ ᱥᱴᱮᱴ ᱞᱟᱜᱟᱜᱼᱟ᱾ ᱪᱮᱫ ᱞᱮᱠᱟ ᱩᱲᱤᱥᱥᱟ ᱢᱤᱫᱴᱮᱱ ᱥᱴᱮᱴ, ᱚᱱᱠᱟ ᱜᱮ ᱟᱞᱮ ᱫᱚ ᱟᱞᱟᱫᱟ ᱥᱴᱮᱴ ᱞᱟᱜᱟᱣ ᱞᱮᱭᱟ᱾ ᱟᱨ ᱱᱚᱣᱟ ᱟᱞᱟᱫᱟ ᱥᱴᱮᱴ ᱞᱟᱜᱟᱣ ᱟᱞᱮᱭᱟ ᱢᱮᱱ ᱠᱟᱛᱮ ᱜᱮ ᱱᱩᱭ ᱡᱚᱭᱯᱟᱞ ᱥᱤᱝ ᱢᱩᱱᱰᱟ ᱩᱱᱠᱩ ᱟᱡ ᱨᱮᱱ ᱟᱹᱫᱤᱵᱟᱹᱥᱤ ᱦᱚᱲ ᱠᱚ, ᱥᱟᱱᱛᱟᱲ ᱦᱚᱲ ᱠᱚ ᱵᱩᱡᱷᱟᱹᱣ ᱠᱮᱫ ᱠᱚᱣᱟ ᱟᱨ ᱮ ᱢᱮᱛᱟᱜ ᱠᱚᱣᱟ ᱡᱮ ᱫᱮᱞᱟ ᱵᱚ, ᱱᱩᱭ ᱨᱟᱡᱟ ᱫᱚ ᱟᱵᱚ ᱫᱚ ᱩᱲᱤᱭᱟᱹ ᱥᱮᱫ ᱮ ᱴᱷᱮᱞᱟᱣᱮᱫ ᱵᱚᱱᱟ᱾ ᱢᱟᱱᱮ ᱱᱩᱭᱮ ᱵᱩᱡᱷᱟᱹᱣ ᱦᱚᱪᱚ ᱠᱮᱫ ᱠᱚᱣᱟ, ᱱᱚᱜᱼᱚᱭ ᱡᱮ ᱠᱷᱟᱨᱥᱟᱣᱟ ᱟᱵᱚᱣᱟᱜ ᱠᱟᱱᱟ, ᱥᱟᱨᱟᱭᱠᱮᱞᱞᱟ ᱟᱵᱚᱣᱟᱜ ᱠᱟᱱᱟ, ᱟᱨ ᱪᱚᱱᱫᱨᱚᱫᱷᱚᱨᱯᱩᱨ ᱦᱚᱸ ᱟᱵᱚᱣᱟᱜ ᱠᱟᱱᱟ, ᱟᱹᱰᱤ ᱥᱟᱸᱜᱮ ᱦᱚᱲ ᱵᱚᱱ ᱛᱟᱦᱮᱸ ᱠᱟᱱᱟ, ᱢᱮᱱᱟᱜ ᱵᱚᱱᱟ᱾ ᱟᱨ ᱟᱵᱚ ᱩᱲᱤᱭᱟᱹ ᱵᱷᱟᱥᱟᱵᱷᱟᱥᱤ ᱦᱚᱲ ᱥᱚᱸᱜᱮ ᱠᱚ ᱥᱮᱞᱮᱫ ᱮᱫ ᱵᱚᱱᱟ᱾ ᱟᱵᱚ ᱫᱚ ᱟᱞᱟᱫᱟ ᱨᱟᱡᱽᱡᱚ, ᱩᱲᱤᱭᱟᱹ ᱵᱷᱟᱥᱟ, ᱩᱲᱤᱭᱟᱹ ᱪᱮᱫ ᱞᱮᱠᱟ ᱟᱠᱚ ᱟᱞᱟᱫᱟ ᱥᱴᱮᱴ ᱠᱚ ᱠᱷᱚᱡᱽ ᱮᱱᱟ, ᱨᱟᱡᱽᱡᱚ ᱠᱚ ᱠᱷᱚᱡᱽ ᱮᱱᱟ, ᱚᱱᱠᱟ ᱜᱮ ᱟᱵᱚ ᱫᱚ ᱟᱞᱟᱫᱟ ᱥᱴᱮᱴ, ᱟᱞᱟᱫᱟ ᱨᱟᱡᱽᱡᱚ ᱵᱚᱱ ᱠᱷᱚᱡᱚᱜᱼᱟ᱾ ᱦᱚᱲ ᱠᱚ ᱠᱟᱛᱷᱟ ᱠᱚ ᱟᱸᱡᱚᱢ ᱠᱮᱫ ᱛᱟᱭᱟ ᱟᱨ ᱠᱚ ᱯᱟᱹᱛᱭᱟᱹᱣᱟᱫ ᱛᱟᱭᱟ᱾ ᱟᱨ ᱱᱚᱛᱮ ᱫᱚ ᱱᱟᱦᱟᱜ ᱯᱨᱚᱫᱷᱟᱱ ᱢᱚᱱᱛᱨᱤ ᱥᱟᱞᱟᱜ ᱛᱮ ᱢᱤᱞᱟᱹᱣ ᱥᱮ ᱟᱵᱚᱨᱮᱱ ᱜᱨᱤᱦᱚ ᱢᱚᱱᱛᱨᱤ ᱥᱟᱞᱟᱜ ᱛᱮ ᱢᱤᱞᱟᱹᱣ ᱠᱟᱛᱮ ᱱᱚᱜᱼᱚᱭ ᱠᱷᱟᱨᱥᱟᱣᱟ, ᱥᱟᱨᱟᱭᱠᱮᱞᱞᱟ, ᱪᱚᱠᱨᱚᱫᱷᱚᱨᱯᱩᱨ, ᱱᱤᱭᱟᱹ ᱵᱤᱥᱮᱥ ᱠᱟᱛᱮ ᱫᱚ ᱱᱤᱭᱟᱹ ᱠᱷᱟᱨᱥᱟᱣᱟ ᱟᱨ ᱥᱟᱨᱟᱭᱠᱮᱞᱞᱟ, ᱱᱤᱭᱟᱹ ᱠᱤᱱ ᱫᱚ ᱯᱩᱨᱟᱹᱯᱩᱨᱤ ᱵᱷᱟᱵᱮ ᱛᱮ ᱩᱲᱤᱥᱥᱟ ᱨᱮ ᱥᱮᱞᱮᱫᱚᱜᱼᱟ᱾ ᱯᱷᱟᱭᱥᱞᱟ ᱦᱚᱸ ᱦᱩᱭ ᱪᱩᱠᱟᱹᱣ ᱟᱠᱟᱱᱟ, ᱯᱷᱟᱭᱥᱞᱟ ᱦᱚᱸ ᱦᱩᱭ ᱪᱩᱠᱟᱹᱣ ᱟᱠᱟᱱᱟ, ᱠᱟᱜᱚᱡᱽ ᱯᱚᱛᱨᱚ ᱵᱮᱱᱟᱣ ᱥᱟᱹᱛ ᱟᱠᱟᱱᱟ ᱡᱮ ᱠᱷᱟᱨᱥᱟᱣᱟ ᱟᱨ ᱥᱟᱨᱟᱭᱠᱮᱞᱞᱟ ᱫᱚ ᱩᱲᱤᱥᱥᱟ ᱨᱟᱡᱽᱡᱚ ᱨᱮᱜᱮ ᱛᱟᱦᱮᱱᱟ᱾ ᱱᱚᱣᱟ ᱫᱚ ᱥᱚᱨᱠᱟᱨᱤ ᱠᱟᱜᱚᱡᱽ ᱯᱚᱛᱨᱚ ᱛᱮᱫᱚ ᱨᱮᱰᱤ ᱴᱷᱤᱠ ᱟᱠᱟᱱᱟ ᱟᱨ ᱯᱷᱟᱭᱥᱞᱟ ᱦᱚᱸ ᱯᱷᱟᱭᱥᱞᱟ ᱴᱷᱤᱠ ᱟᱠᱟᱱᱟ᱾ ᱱᱤᱭᱟᱹ ᱵᱷᱤᱛᱨᱤ ᱨᱮ ᱱᱤᱛᱚᱜ ᱱᱩᱭ ᱡᱚᱭᱯᱟᱞ ᱥᱤᱝ ᱢᱩᱱᱰᱟᱣᱟᱜ ᱱᱮᱛᱨᱤᱛᱛᱚ ᱛᱮ, ᱠᱩᱨᱩᱢᱩᱴᱩ ᱛᱮ, ᱪᱷᱩᱴᱟᱹᱣ ᱛᱮ ᱛᱤᱦᱤᱧ 1 ᱡᱟᱱᱩᱣᱟᱨᱤ 1948 ᱥᱟᱞ ᱨᱮ ᱱᱚᱣᱟ ᱠᱷᱟᱨᱥᱟᱣᱟ ᱡᱟᱭᱜᱟ ᱨᱮ ᱱᱚᱰᱮ ᱠᱚ ᱡᱟᱣᱨᱟᱜ ᱠᱟᱱᱟ᱾ ᱞᱟᱹᱭᱮᱫ ᱠᱟᱱᱟ ᱠᱚ ᱥᱩᱠᱨᱚᱵᱟᱨ ᱫᱤᱱ ᱛᱟᱦᱮᱸ ᱠᱟᱱᱟ ᱟᱨ ᱦᱟᱹᱴᱤᱭᱟᱹ ᱦᱚᱸ ᱛᱟᱦᱮᱸ ᱠᱟᱱᱟ᱾ ᱟᱨ ᱢᱤᱫ ᱵᱟᱨᱭᱟ ᱱᱤᱭᱩᱡᱽ ᱠᱚᱨᱮ ᱫᱚ ᱱᱚᱣᱟ ᱦᱚᱸᱠᱚ ᱞᱟᱹᱭᱮᱫ ᱠᱟᱱᱟ ᱡᱮ ᱱᱚᱣᱟ ᱥᱚᱨᱟᱭᱠᱮᱞᱞᱟ ᱥᱩᱨ ᱨᱮᱜᱮ ᱥᱮ ᱥᱚᱨᱟᱭᱠᱮᱞᱞᱟ ᱨᱮᱜᱮ ᱩᱱᱤ ᱨᱟᱡᱟᱣᱟᱜ ᱮᱨᱤᱭᱟ ᱠᱟᱱᱟ, ᱥᱚᱨᱤ, ᱠᱷᱟᱨᱥᱟᱣᱟ ᱨᱮᱜᱮ ᱱᱚᱣᱟ ᱨᱟᱡᱟᱣᱟᱜ ᱮᱨᱤᱭᱟ ᱠᱟᱱᱟ᱾ ᱱᱚᱣᱟ ᱠᱷᱟᱨᱥᱟᱣᱟ ᱨᱮᱜᱮ ᱵᱞᱚᱠ ᱚᱯᱷᱤᱥ ᱢᱤᱫᱴᱮᱡ ᱛᱟᱦᱮᱸ ᱠᱟᱱᱟ ᱟᱨ ᱰᱟᱠ ᱵᱟᱝᱞᱟ ᱚᱯᱷᱤᱥ ᱦᱚᱸ ᱢᱤᱫᱴᱮᱱ ᱛᱟᱦᱮᱸ ᱠᱟᱱᱟ᱾ ᱱᱚᱣᱟ ᱰᱟᱠ ᱵᱟᱝᱞᱟ ᱚᱯᱷᱤᱥ ᱥᱮ ᱵᱟᱝ ᱵᱞᱚᱠ ᱚᱯᱷᱤᱥ ᱨᱮ ᱟᱹᱰᱤ ᱥᱟᱸᱜᱮ ᱦᱚᱲ ᱠᱚ ᱡᱟᱣᱨᱟ ᱞᱮᱱᱟ᱾ ᱟᱨ ᱢᱤᱫᱴᱮᱡ ᱠᱟᱛᱷᱟ ᱪᱮᱫ ᱵᱚ ᱵᱟᱰᱟᱭ ᱠᱮᱫᱟ ᱡᱮ ᱦᱟᱹᱴᱤᱭᱟᱹ ᱦᱚᱸ ᱛᱟᱦᱮᱸ ᱠᱟᱱᱟ᱾ ᱟᱨ ᱢᱤᱫᱴᱮᱡ ᱠᱟᱛᱷᱟ ᱪᱮᱫ ᱵᱚ ᱵᱟᱰᱟᱭ ᱠᱮᱫᱟ ᱡᱮ ᱡᱚᱭᱯᱟᱞ ᱥᱤᱝ ᱢᱩᱱᱰᱟ ᱩᱱᱤ ᱟᱹᱰᱤ ᱜᱟᱱ ᱥᱟᱸᱜᱮ ᱥᱟᱱᱛᱟᱲ ᱮ ᱦᱚᱦᱚᱣᱟᱫ ᱠᱚ ᱛᱟᱦᱮᱱᱟ ᱡᱮ ᱫᱮᱞᱟ 1 ᱡᱟᱱᱩᱣᱟᱨᱤ ᱦᱤᱞᱳᱜ 1948 ᱥᱟᱞ ᱨᱮ ᱱᱚᱣᱟ ᱠᱷᱟᱨᱥᱟᱣᱟ ᱡᱟᱭᱜᱟ ᱨᱮᱵᱚᱱ ᱡᱟᱣᱨᱟᱜᱼᱟ ᱟᱨ ᱱᱩᱭ ᱨᱟᱡᱟ ᱵᱚᱱ ᱵᱩᱡᱷᱟᱹᱣ ᱦᱚᱪᱚᱭᱮᱭᱟ ᱟᱨ ᱵᱚᱱ ᱢᱮᱛᱟᱣᱟᱭᱟ ᱡᱮ ᱟᱞᱮ ᱫᱚ ᱩᱲᱤᱥᱥᱟ ᱥᱟᱞᱟᱜ ᱛᱮᱫᱚ ᱵᱟᱞᱮ ᱛᱟᱦᱮᱱᱟ᱾ ᱠᱷᱟᱨᱥᱟᱣᱟ, ᱥᱟᱨᱟᱭᱠᱮᱞᱞᱟ ᱟᱨ ᱪᱚᱱᱫᱨᱚᱫᱷᱚᱨᱯᱩᱨ, ᱡᱟᱢᱥᱮᱫᱽᱯᱩᱨ ᱟᱨᱦᱚᱸ ᱮᱴᱟᱜ ᱮᱴᱟᱜ ᱞᱟᱹᱴᱩ ᱡᱟᱭᱜᱟ, ᱞᱟᱹᱴᱩ ᱪᱷᱮᱛᱨᱚ ᱩᱫᱩᱜ ᱠᱟᱛᱮ ᱠᱚ ᱢᱮᱱ ᱠᱮᱫᱟ, ᱟᱞᱮ ᱫᱚ ᱟᱹᱫᱤᱵᱟᱹᱥᱤ ᱮᱨᱤᱭᱟ, ᱟᱹᱫᱤᱵᱟᱹᱥᱤ ᱴᱨᱟᱭᱵᱟᱞ ᱥᱴᱮᱴ ᱞᱟᱜᱟᱣ ᱞᱮᱭᱟ, ᱴᱨᱟᱭᱵᱟᱞ ᱨᱟᱡᱽᱡᱚ ᱞᱟᱜᱟᱣ ᱞᱮᱭᱟ᱾ ᱱᱚᱣᱟ ᱠᱟᱛᱷᱟ ᱟᱸᱡᱚᱢ ᱠᱟᱛᱮ ᱱᱚᱣᱟ ᱠᱷᱟᱨᱥᱟᱣᱟ, ᱥᱟᱨᱟᱭᱠᱮᱞᱞᱟ, ᱪᱚᱱᱫᱨᱚᱫᱷᱚᱨᱯᱩᱨ, ᱡᱟᱢᱥᱮᱫᱽᱯᱩᱨ ᱟᱨᱦᱚᱸ ᱱᱚᱣᱟ ᱥᱩᱨ ᱥᱩᱯᱩᱨ ᱠᱚᱨᱮ ᱟᱨᱦᱚᱸ ᱥᱟᱺᱜᱤᱧ ᱥᱟᱺᱜᱤᱧ ᱠᱚᱨᱮᱱ ᱥᱟᱱᱛᱟᱲ ᱟᱹᱫᱤᱵᱟᱹᱥᱤ ᱦᱚᱲ ᱠᱚᱫᱚ 1 ᱡᱟᱱᱩᱣᱟᱨᱤ 1948 ᱥᱟᱞ ᱦᱤᱞᱳᱜ ᱱᱚᱣᱟ ᱠᱷᱟᱨᱥᱟᱣᱟ ᱡᱟᱭᱜᱟ ᱨᱮᱠᱚ ᱡᱟᱣᱨᱟᱭᱮᱱᱟ᱾ ᱚᱱᱟ ᱥᱩᱨ ᱥᱩᱯᱩᱨ ᱨᱮᱱ ᱦᱚᱲ ᱢᱟᱠᱚ ᱡᱟᱣᱨᱟ ᱟᱠᱟᱱ ᱛᱟᱦᱮᱱᱟ ᱠᱤ, ᱢᱮᱱᱠᱷᱟᱱ ᱱᱚᱣᱟᱧ ᱞᱟᱹᱭ ᱠᱮᱫ ᱡᱟᱭᱜᱟ ᱠᱚ, ᱱᱚᱣᱟ ᱠᱷᱚᱱ ᱵᱟᱨᱦᱮ ᱨᱮᱱ ᱦᱚᱲ ᱦᱚᱸᱠᱚ ᱡᱟᱣᱨᱟ ᱟᱠᱟᱱ ᱛᱟᱦᱮᱱᱟ᱾ ᱟᱨ ᱦᱟᱹᱴᱤᱭᱟᱹ ᱦᱚᱸ ᱛᱟᱦᱮᱸ ᱠᱟᱱᱟ, ᱚᱯᱷᱤᱥ ᱦᱚᱸ ᱛᱟᱦᱮᱸ ᱠᱟᱱᱟ, ᱟᱨ ᱦᱚᱲ ᱠᱚᱣᱟᱜ ᱥᱚᱝᱠᱷᱭᱟ ᱞᱟᱠᱷᱚ ᱞᱟᱠᱷᱚ ᱦᱚᱲ ᱠᱚ ᱡᱟᱣᱨᱟᱭᱮᱱᱟ᱾ ᱟᱨ ᱱᱟᱛᱮ ᱜᱨᱤᱦᱚ ᱢᱚᱱᱛᱨᱤ ᱟᱨ ᱯᱨᱚᱫᱷᱟᱱ ᱢᱚᱱᱛᱨᱤ ᱱᱩᱠᱤᱱ ᱢᱤᱞᱟᱹᱣ ᱠᱟᱛᱮ ᱱᱚᱣᱟ ᱯᱷᱟᱭᱥᱟᱞᱟ ᱴᱷᱤᱠ ᱠᱟᱜ ᱛᱟᱦᱮᱱᱟ ᱠᱚ ᱡᱮ ᱱᱚᱣᱟ ᱫᱚ ᱩᱲᱤᱥᱥᱟ ᱨᱮᱜᱮ ᱛᱟᱦᱮᱱᱟ, ᱠᱷᱟᱨᱥᱟᱣᱟ, ᱥᱟᱨᱟᱭᱠᱮᱞᱞᱟ, ᱱᱤᱭᱟᱹ ᱠᱚᱫᱚ᱾ ᱡᱚᱭᱯᱟᱞ ᱥᱤᱝ ᱢᱩᱱᱰᱟᱣᱟᱜ ᱠᱟᱛᱷᱟ ᱛᱮᱠᱚ ᱦᱮᱡ ᱮᱱᱟ, ᱢᱮᱱᱠᱷᱟᱱ ᱫᱩᱠ ᱨᱮᱭᱟᱜ ᱠᱟᱛᱷᱟ ᱛᱟᱦᱮᱸ ᱠᱟᱱᱟ ᱱᱚᱣᱟ ᱡᱮ ᱡᱚᱭᱯᱟᱞ ᱥᱤᱝ ᱡᱚᱠᱷᱚᱱ ᱵᱟᱱᱫᱩᱠ ᱨᱮᱭᱟᱜ ᱜᱩᱞᱤ ᱪᱟᱞᱟᱜ ᱠᱟᱱᱟ, ᱩᱱ ᱥᱚᱢᱚᱭ ᱡᱚᱭᱯᱟᱞ ᱥᱤᱝ ᱢᱩᱱᱰᱟ ᱫᱚ ᱥᱮᱴᱮᱨ ᱵᱟᱭ ᱛᱟᱦᱮᱸ ᱠᱟᱱᱟ᱾ ᱱᱚᱣᱟ ᱵᱟᱱᱫᱩᱠ ᱨᱮᱭᱟᱜ ᱜᱩᱞᱤ ᱚᱠᱚᱭᱮ ᱟᱲᱟᱜ ᱠᱮᱫᱟ? ᱚᱠᱚᱭᱟᱜ ᱱᱮᱛᱨᱤᱛᱛᱚ ᱛᱮ ᱟᱲᱟᱜ ᱠᱮᱫᱟ? ᱪᱮᱫᱟᱜ ᱮ ᱟᱲᱟᱜᱟ? ᱯᱩᱞᱤᱥ ᱠᱚ ᱟᱲᱟᱜ ᱠᱮᱫᱟ᱾ ᱩᱱ ᱚᱠᱛᱮ ᱫᱚ ᱟᱵᱚᱣᱟᱜ ᱫᱤᱥᱚᱢ ᱠᱟᱱᱟ, ᱟᱵᱚᱣᱟᱜ ᱫᱤᱥᱚᱢ ᱨᱮᱱ ᱯᱩᱞᱤᱥ ᱠᱚ ᱛᱟᱦᱮᱸ ᱠᱟᱱᱟ᱾ ᱵᱤᱫᱮᱥᱤ ᱥᱟᱥᱚᱱ ᱫᱚ ᱵᱟᱝ ᱵᱚᱱ ᱛᱟᱦᱮᱸ ᱠᱟᱱᱟ ᱟᱨ ᱵᱤᱫᱮᱥᱤ ᱯᱩᱞᱤᱥ ᱦᱚᱸ ᱵᱟᱝ ᱠᱚ ᱛᱟᱦᱮᱸ ᱠᱟᱱᱟ᱾ ᱡᱚᱛᱚ ᱜᱮ ᱫᱤᱥᱚᱢ ᱨᱮᱱ ᱠᱚ ᱛᱟᱦᱮᱸ ᱠᱟᱱᱟ, ᱯᱩᱞᱤᱥ ᱦᱚᱸ ᱫᱤᱥᱚᱢ ᱨᱮᱱ ᱜᱮ, ᱟᱨ ᱟᱵᱚᱣᱟᱜ ᱵᱷᱟᱨᱚᱛ ᱫᱤᱥᱚᱢ ᱨᱮᱱ ᱥᱚᱨᱠᱟᱨ ᱨᱮᱱ ᱜᱮ᱾ ᱱᱤᱛᱚᱜ ᱚᱱᱮᱧ ᱢᱮᱱ ᱠᱮᱫ ᱡᱮ ᱱᱚᱛᱮ ᱢᱟ ᱠᱟᱜᱚᱡᱽ ᱠᱚᱞᱚᱢ ᱛᱮᱠᱚ ᱯᱩᱨᱟᱹ ᱴᱷᱤᱠ ᱟᱠᱟᱜᱼᱟ, ᱠᱟᱜᱚᱡᱽ ᱠᱚᱞᱚᱢ ᱛᱮᱠᱚ ᱯᱩᱨᱟᱹᱣ ᱴᱷᱤᱠ ᱟᱠᱟᱫᱼᱟ ᱡᱮ ᱟᱵᱚᱣᱟᱜ ᱵᱷᱟᱨᱚᱛ ᱫᱤᱥᱚᱢ ᱨᱮᱫᱚ ᱡᱟᱦᱟᱸ ᱨᱟᱡᱽᱡᱚ ᱠᱚ ᱦᱟᱹᱴᱤᱧ ᱦᱩᱭ ᱟᱠᱟᱱᱟ, ᱱᱚᱣᱟ ᱵᱷᱤᱛᱨᱤ ᱨᱮ ᱩᱲᱤᱥᱥᱟ ᱨᱮ ᱠᱷᱟᱨᱥᱟᱣᱟ ᱟᱨ ᱥᱟᱨᱟᱭᱠᱮᱞᱟ ᱫᱚ ᱛᱟᱦᱮᱱᱟ᱾ ᱱᱤᱛᱚᱜ ᱞᱟᱠᱷᱚ ᱥᱚᱝᱠᱷᱭᱟ ᱨᱮ ᱦᱚᱲ ᱠᱚ ᱡᱟᱣᱨᱟ ᱦᱮᱡ ᱮᱱᱟ ᱨᱟᱡᱟ ᱵᱤᱨᱳᱫᱷ ᱨᱮ, ᱡᱮ ᱵᱟᱝ, ᱱᱚᱣᱟ ᱫᱚ ᱟᱞᱟᱫᱟ ᱦᱩᱭᱩᱜᱼᱟ᱾ ᱛᱚᱠᱷᱚᱱ ᱯᱩᱞᱤᱥ ᱪᱮᱫ ᱠᱚ ᱪᱮᱠᱟ ᱠᱮᱫᱟ? ᱥᱚᱨᱠᱟᱨᱟᱜ ᱱᱮᱛᱨᱤᱛᱛᱚ ᱛᱮᱜᱮ ᱦᱩᱭᱩᱜᱼᱟ, ᱠᱟᱨᱚᱱ ᱵᱮᱜᱚᱨ ᱥᱚᱨᱠᱟᱨᱟᱜ ᱱᱮᱛᱨᱤᱛᱛᱚ ᱛᱮ ᱱᱤᱱᱟᱹᱜ ᱞᱟᱹᱴᱩ ᱜᱷᱚᱴᱚᱱᱟ ᱵᱟᱝ ᱦᱩᱭ ᱫᱟᱲᱮᱭᱟᱜᱼᱟ ᱟᱨ ᱱᱤᱱᱟᱹᱜ ᱞᱟᱹᱴᱩ ᱵᱟᱹᱲᱤᱡ ᱠᱟᱹᱢᱤ ᱵᱟᱝ ᱦᱩᱭ ᱫᱟᱲᱮᱭᱟᱜᱼᱟ᱾ ᱪᱮᱫ ᱞᱮᱠᱟ 13 ᱮᱯᱨᱤᱞ 1919 ᱥᱟᱞ ᱨᱮ ᱪᱮᱫ ᱞᱮᱠᱟ ᱡᱟᱞᱤᱭᱟᱱᱣᱟᱞᱟᱵᱟᱜᱽ ᱦᱚᱛᱛᱟᱠᱟᱱᱰ ᱦᱩᱭ ᱞᱮᱱᱟ, ᱢᱟᱭᱠᱮᱞ ᱰᱟᱭᱟᱨ, ᱡᱮᱱᱟᱨᱮᱞ ᱰᱟᱭᱟᱨ ᱱᱩᱭᱟᱜ ᱱᱮᱛᱨᱤᱛᱛᱚ ᱛᱮ ᱴᱷᱤᱠ ᱚᱱᱠᱟ ᱜᱮ ᱱᱚᱣᱟ ᱠᱷᱟᱨᱥᱟᱣᱟ ᱜᱩᱞᱤᱠᱟᱱᱰ ᱨᱮᱦᱚᱸ ᱡᱟᱦᱟᱸ ᱵᱟᱱᱫᱩᱠ ᱟᱹᱜᱩ, ᱢᱮᱥᱤᱱ ᱜᱟᱱ, ᱞᱟᱹᱭᱮᱫᱼᱟ ᱠᱚ ᱢᱮᱥᱤᱱ ᱜᱟᱱ ᱛᱮ ᱯᱷᱟᱭᱟᱨᱤᱝ ᱠᱟᱛᱮ ᱠᱚ ᱜᱚᱡ ᱟᱠᱟᱫ ᱠᱚᱣᱟ᱾ ᱱᱚᱜᱼᱚᱭ ᱢᱮᱥᱤᱱ ᱜᱟᱱ ᱛᱮ ᱯᱷᱟᱭᱟᱨᱤᱝ ᱟᱨ ᱢᱮᱥᱤᱱ ᱜᱟᱱ ᱚᱸᱰᱮ ᱵᱟᱹᱭᱥᱟᱹᱣ, ᱱᱚᱣᱟ ᱚᱠᱚᱭᱟᱜ ᱚᱱᱩᱢᱚᱛᱤ ᱦᱩᱭ ᱫᱟᱲᱮᱭᱟᱜᱼᱟ? ᱡᱟᱦᱟᱸᱭ ᱵᱟᱝ ᱡᱟᱦᱟᱸᱭ ᱛᱟᱦᱮᱸ ᱠᱟᱱᱟ, ᱡᱮᱱᱟᱨᱮᱞ ᱰᱟᱭᱟᱨ ᱞᱮᱠᱟᱜᱮ, ᱡᱟᱞᱤᱭᱟᱱᱣᱟᱞᱟ ᱦᱚᱛᱛᱟᱠᱟᱱᱰ ᱨᱮᱭᱟᱜ ᱞᱮᱠᱟᱜᱮ, ᱡᱟᱦᱟᱸᱭ ᱵᱟᱝ ᱡᱟᱦᱟᱸᱭ ᱛᱟᱦᱮᱸ ᱠᱟᱱᱟ ᱡᱮ ᱱᱚᱣᱟ ᱨᱮᱭᱟᱜ ᱟᱫᱮᱥ, ᱱᱚᱣᱟ ᱨᱮᱭᱟᱜ ᱦᱩᱠᱩᱢᱮ ᱮᱢ ᱟᱠᱟᱫᱟ, ᱚᱨᱰᱟᱨ ᱮ ᱮᱢ ᱟᱠᱟᱫᱟ ᱡᱮ ᱟᱯᱮ ᱱᱩᱠᱩ ᱢᱟᱱᱟᱣ ᱵᱟᱛᱟᱣ ᱠᱚᱯᱮ, ᱵᱟᱠᱚ ᱵᱩᱡᱷᱟᱹᱣ ᱞᱮᱠᱷᱟᱱ ᱱᱚᱣᱟ ᱢᱮᱥᱤᱱ ᱜᱟᱱ ᱛᱮ ᱴᱷᱩ ᱜᱚᱡ ᱪᱟᱵᱟ ᱠᱚᱯᱮ᱾ ᱛᱟᱦᱞᱮ ᱩᱱ ᱚᱠᱛᱮ ᱨᱮ ᱟᱵᱚ ᱚᱠᱚᱭ ᱵᱚᱱ ᱫᱚᱥ ᱫᱟᱲᱮᱣᱟᱭᱟ? ᱩᱱᱤ ᱨᱟᱡᱟ ᱵᱚᱱ ᱫᱚᱥ ᱫᱟᱲᱮᱣᱟᱭᱟ? ᱵᱟᱝ, ᱩᱱᱤᱭᱟᱜ ᱠᱷᱚᱢᱚᱛᱟ ᱵᱟᱝ ᱛᱟᱦᱮᱸ ᱠᱟᱱᱟ ᱱᱚᱝᱠᱟᱱ ᱟᱫᱮᱥ, ᱟᱨ ᱩᱱᱤᱭᱟᱜ ᱛᱤᱨᱮ ᱢᱮᱥᱤᱱ ᱜᱟᱱ ᱦᱚᱸ ᱵᱟᱹᱱᱩᱜᱼᱟ, ᱯᱩᱞᱤᱥ ᱦᱚᱸ ᱵᱟᱹᱱᱩᱜ ᱠᱚᱣᱟ᱾ ᱛᱟᱦᱞᱮ ᱩᱱ ᱚᱠᱛᱮ ᱨᱮ ᱡᱟᱦᱟᱸᱭ ᱩᱲᱤᱭᱟ ᱥᱚᱨᱠᱟᱨᱮ ᱛᱟᱦᱮᱸ ᱵᱚᱱ ᱫᱚᱦᱚ ᱞᱮᱫᱮᱭᱟ ᱠᱚ, ᱩᱱᱤᱭᱟᱜ ᱵᱚᱱ ᱫᱚᱥ ᱫᱟᱲᱮᱣᱟᱭᱟ? ᱟᱨ ᱜᱨᱤᱦᱚ ᱢᱚᱱᱛᱨᱤ ᱡᱟᱦᱟᱸᱭ ᱛᱟᱦᱮᱸ ᱠᱟᱱ ᱥᱚᱨᱫᱟᱨ ᱵᱚᱞᱞᱚᱵᱷ ᱵᱷᱟᱭ ᱯᱮᱴᱮᱞ, ᱩᱱᱤ ᱵᱚᱱ ᱫᱚᱥ ᱫᱟᱲᱮᱣᱟᱭᱟ? ᱟᱨ ᱯᱨᱚᱫᱷᱟᱱ ᱢᱚᱱᱛᱨᱤ ᱦᱚᱸᱵᱚᱱ ᱫᱚᱥ ᱫᱟᱲᱮᱣᱟᱭᱟ? ᱢᱮᱱᱠᱷᱟᱱ ᱱᱩᱠᱩ ᱯᱩᱞᱤᱥ ᱚᱱᱠᱟ ᱜᱮᱠᱚ ᱠᱟᱹᱢᱤ ᱠᱮᱫᱟ᱾ ᱯᱩᱞᱤᱥᱟᱜ ᱠᱟᱛᱷᱟ ᱵᱚᱱ ᱞᱟᱹᱭ ᱞᱮᱠᱷᱟᱱ ᱱᱩᱠᱩ ᱢᱤᱢᱤᱫ ᱜᱚᱴᱮᱱ ᱱᱤᱭᱩᱡᱽ ᱵᱟᱞᱟ ᱱᱚᱝᱠᱟ ᱠᱚ ᱞᱟᱹᱭᱮᱜᱼᱟ᱾ ᱢᱤᱫᱴᱮᱱ ᱱᱤᱭᱩᱡᱽ ᱵᱟᱞᱟ ᱫᱚᱭ ᱞᱟᱹᱭᱮᱫ ᱠᱟᱱᱟ ᱡᱮ ᱱᱩᱠᱩ ᱠᱚ ᱦᱚᱲ ᱠᱚ ᱦᱮᱡ ᱮᱱᱟ, ᱦᱟᱡᱟᱨᱚ ᱥᱚᱝᱠᱷᱭᱟ, ᱞᱟᱠᱷᱚ ᱥᱚᱝᱠᱷᱭᱟ ᱦᱚᱲ ᱠᱚ ᱦᱮᱡ ᱮᱱᱟ, ᱯᱩᱞᱤᱥᱟᱜ ᱠᱟᱛᱷᱟ ᱠᱟᱴᱟᱠᱟᱴᱤ ᱦᱩᱭᱱᱟ, ᱠᱟᱛᱷᱟ ᱫᱟᱯᱟᱢ ᱫᱟᱯᱤ ᱦᱩᱭᱱᱟ, ᱨᱟᱸᱜᱟᱣ ᱛᱮ ᱱᱩᱠᱩ ᱠᱚ ᱴᱷᱩ ᱠᱮᱫᱟ, ᱯᱷᱟᱭᱟᱨᱤᱝ ᱠᱮᱫᱟ ᱠᱚ, ᱢᱮᱥᱤᱱ ᱜᱟᱱ ᱠᱚ ᱟᱲᱟᱜ ᱠᱮᱫᱟ᱾ ᱟᱨ ᱢᱤᱫᱴᱮᱱ ᱱᱤᱭᱩᱡᱽ ᱵᱟᱞᱟ ᱫᱚᱭ ᱞᱟᱹᱭᱮᱫ ᱠᱟᱱᱟ, ᱮᱡᱮᱱᱥᱤ ᱫᱚᱭ ᱞᱟᱹᱭᱮᱫ ᱠᱟᱱᱟ, ᱱᱤᱭᱩᱡᱽ ᱮᱡᱮᱱᱥᱤ ᱫᱚᱭ ᱞᱟᱹᱭᱮᱫ ᱠᱟᱱᱟ ᱡᱮ ᱵᱟᱝ, ᱢᱤᱫᱴᱮᱱ, ᱩᱱᱠᱩ ᱢᱟ ᱨᱟᱡᱟ ᱴᱷᱮᱡ ᱠᱚ ᱪᱟᱞᱟᱜ ᱠᱟᱱ ᱛᱟᱦᱮᱱᱟ᱾ ᱱᱩᱠᱩ ᱡᱚᱭᱯᱟᱞ ᱥᱤᱝ ᱢᱩᱱᱰᱟ ᱡᱟᱦᱟᱸᱭ ᱞᱟᱹᱭᱮᱫ ᱠᱚ ᱛᱟᱦᱮᱱᱟ ᱟᱹᱫᱤᱵᱟᱹᱥᱤ ᱠᱚ, ᱡᱮ ᱟᱵᱚ 1 ᱡᱟᱱᱩᱣᱟᱨᱤ ᱦᱤᱞᱳᱜ ᱵᱚᱱ ᱡᱟᱣᱨᱟᱜᱼᱟ ᱟᱨ ᱩᱱᱤ ᱨᱟᱡᱟ ᱵᱚᱱ ᱵᱩᱡᱷᱟᱹᱣ ᱦᱚᱪᱚᱭᱮᱭᱟ, ᱱᱚᱣᱟ ᱫᱚ ᱟᱞᱮ ᱟᱞᱟᱫᱟ ᱨᱟᱡᱽ ᱤᱭᱟᱹ ᱞᱟᱜᱟᱣ ᱞᱮᱭᱟ, ᱚᱸᱰᱮᱱᱤᱡ ᱥᱟᱥᱚᱱ ᱠᱚᱨᱛᱟ ᱡᱟᱦᱟᱸᱭ ᱛᱟᱦᱮᱸ ᱠᱟᱱᱟ᱾ ᱛᱚ ᱩᱱ ᱥᱚᱢᱚᱭ ᱩᱱᱠᱩ ᱯᱩᱞᱤᱥ ᱪᱮᱫ ᱠᱚ ᱪᱮᱠᱟ ᱠᱮᱫᱟ? ᱫᱟᱜᱽ ᱠᱚ ᱚᱨ ᱠᱮᱫᱟ ᱡᱮ ᱱᱚᱣᱟ ᱫᱟᱜᱽ ᱟᱞᱚᱯᱮ ᱯᱟᱨᱚᱢᱟ, ᱱᱚᱣᱟ ᱫᱟᱜᱽ ᱯᱮ ᱯᱟᱨᱚᱢ ᱞᱮᱠᱷᱟᱡ ᱜᱮ ᱟᱯᱮ ᱫᱚ, ᱟᱯᱮ ᱪᱮᱛᱟᱱ ᱨᱮ ᱜᱩᱞᱤ ᱞᱮ ᱪᱟᱞᱟᱣᱟ ᱢᱮᱥᱤᱱ ᱜᱟᱱ ᱛᱮ, ᱱᱚᱝᱠᱟ᱾ ᱛᱚ ᱩᱱ ᱚᱠᱛᱮ ᱦᱚᱸ ᱠᱤᱱᱛᱩ ᱵᱟᱭ ᱥᱮᱴᱮᱨ ᱠᱟᱱ ᱛᱟᱦᱮᱱᱟ ᱡᱚᱭᱯᱟᱞ ᱥᱤᱝ ᱢᱩᱱᱰᱟ᱾ ᱟᱨ ᱱᱚᱛᱮ ᱱᱩᱠᱩ ᱞᱟᱠᱷᱚ ᱥᱚᱝᱠᱷᱭᱟ ᱛᱮ ᱦᱚᱲ ᱠᱚ ᱡᱟᱣᱨᱟᱭᱮᱱᱟ, ᱟᱨ ᱞᱟᱠᱷᱚ ᱥᱚᱝᱠᱷᱭᱟ ᱛᱮ ᱦᱚᱲ ᱚᱸᱰᱮ ᱠᱷᱚᱱ ᱦᱮᱡ ᱱᱟᱠᱚ, ᱢᱮᱱᱠᱷᱟᱱ ᱦᱚᱲ ᱟᱨ ᱵᱟᱝ ᱠᱚ ᱯᱟᱹᱛᱭᱟᱹᱣ ᱦᱩᱭ ᱫᱟᱲᱮᱭᱟᱜᱼᱟ᱾ ᱚᱸᱰᱮ ᱡᱚᱭᱯᱟᱞ ᱥᱤᱝ ᱟᱜ ᱛᱟᱺᱜᱤ ᱨᱮᱠᱚ ᱛᱟᱦᱮᱸ ᱠᱟᱱ, ᱢᱮᱱᱠᱷᱟᱱ ᱴᱟᱭᱤᱢ ᱯᱟᱨᱚᱢ ᱪᱟᱞᱟᱜ ᱠᱟᱱᱟ, ᱴᱟᱭᱤᱢ ᱯᱟᱨᱚᱢ ᱪᱟᱞᱟᱜ ᱠᱟᱱᱟ, ᱴᱟᱭᱤᱢ ᱯᱟᱨᱚᱢ ᱪᱟᱞᱟᱜ ᱠᱟᱱᱟ᱾ ᱦᱩᱭ ᱫᱟᱲᱮᱭᱟᱜᱼᱟ ᱱᱚᱝᱠᱟᱱᱟᱜ ᱜᱷᱚᱴᱚᱱᱟ ᱦᱩᱭ ᱫᱟᱲᱮᱭᱟᱜᱼᱟ, ᱱᱚᱣᱟ ᱫᱚ ᱤᱧᱟᱹᱜ ᱢᱮᱱ ᱨᱮᱭᱟᱜ᱾ ᱦᱚᱲ ᱠᱚᱣᱟᱜ ᱫᱷᱳᱨᱡᱚ ᱵᱟᱝ ᱛᱟᱦᱮᱸ ᱞᱮᱱᱟ, ᱟᱨ ᱢᱩᱪᱟᱹᱫ ᱨᱮ ᱵᱷᱤᱲ ᱵᱷᱟᱲ ᱡᱟᱦᱟᱸ ᱞᱮᱠᱟ ᱛᱮᱜᱮ ᱦᱩᱭᱮᱱ᱾ ᱱᱚᱣᱟ ᱛᱤᱱᱟᱹᱜ ᱥᱟᱹᱨᱤᱭᱟᱜ ᱠᱟᱛᱷᱟ ᱠᱟᱱᱟ ᱡᱮ ᱞᱟᱭᱤᱱ ᱠᱚ ᱚᱨ ᱞᱮᱫᱟ, ᱫᱟᱜᱽ ᱠᱚ ᱴᱟᱱᱟᱣ ᱞᱮᱫᱟ, ᱱᱚᱣᱟ ᱟᱞᱚ ᱯᱮ ᱯᱟᱨᱚᱢᱟ, ᱱᱚᱣᱟ ᱛᱤᱱᱟᱹᱜ ᱜᱟᱱ ᱥᱟᱹᱨᱤ ᱠᱟᱱᱟ, ᱛᱤᱱᱟᱹᱜ ᱜᱟᱱ ᱵᱟᱝ ᱥᱟᱹᱨᱤ ᱠᱟᱱᱟ, ᱱᱚᱣᱟ ᱫᱚ ᱚᱠᱚᱭ ᱦᱚᱸ ᱴᱷᱤᱠ ᱛᱮ ᱵᱟᱝ ᱠᱚ ᱞᱟᱹᱭ ᱫᱟᱲᱮᱭᱟᱜ ᱠᱟᱱᱟ᱾ ᱢᱮᱱᱠᱷᱟᱱ ᱩᱱᱠᱩ ᱯᱩᱞᱤᱥᱟᱜ ᱠᱟᱛᱷᱟ ᱨᱮᱫᱚ ᱱᱚᱝᱠᱟ ᱜᱮ ᱢᱮᱱᱟᱜᱼᱟ ᱡᱮ ᱚᱱᱟ ᱫᱟᱜᱽ ᱠᱚ ᱯᱟᱨᱚᱢ ᱠᱮᱫ ᱠᱷᱟᱹᱛᱤᱨ ᱛᱮᱜᱮ ᱩᱱᱠᱩ ᱯᱩᱞᱤᱥ ᱫᱚ ᱢᱮᱥᱤᱱ ᱜᱟᱱ ᱛᱮᱠᱚ ᱴᱷᱩ ᱜᱚᱡ ᱠᱮᱫ ᱠᱚᱣᱟ᱾ ᱱᱩᱱᱟᱹᱜ ᱥᱚᱝᱠᱷᱭᱟ ᱦᱚᱲ ᱠᱚ ᱜᱚᱡ ᱮᱱᱟ, ᱱᱤᱱᱟᱹᱜ ᱥᱚᱝᱠᱷᱭᱟ ᱦᱚᱲ ᱠᱚ ᱜᱚᱡ ᱮᱱᱟ, ᱞᱟᱠᱷᱚ ᱥᱚᱝᱠᱷᱭᱟ ᱛᱮ᱾ ᱟᱨ ᱱᱚᱰᱮ ᱯᱮᱯᱟᱨ ᱠᱚᱨᱮ ᱫᱚᱠᱚ ᱚᱞᱮᱫ ᱛᱟᱵᱚᱱᱟ ᱦᱟᱡᱟᱨᱚ ᱥᱚᱝᱠᱷᱭᱟ ᱛᱮ᱾ ᱩᱱᱟᱹᱜ ᱥᱟᱸᱜᱮ ᱦᱚᱲ ᱠᱚ ᱜᱚᱡ ᱮᱱᱟ᱾ ᱟᱨ ᱱᱚᱣᱟ ᱦᱚᱸᱠᱚ ᱢᱮᱱᱮᱫ ᱠᱟᱱᱟ ᱡᱮ ᱡᱟᱦᱟᱸ ᱥᱟᱫᱷᱤᱱᱚᱛᱟ ᱞᱟᱦᱟᱨᱮ ᱡᱟᱦᱟᱸ ᱫᱚ ᱟᱵᱚᱣᱟᱜ ᱡᱟᱦᱟᱸ ᱤᱛᱤᱦᱟᱥ ᱨᱮ ᱚᱞ ᱵᱚᱱ ᱯᱟᱲᱦᱟᱣ ᱟᱠᱟᱱ ᱡᱟᱞᱤᱭᱟᱱᱣᱟᱞᱟᱵᱟᱜᱽ ᱦᱚᱛᱛᱟᱠᱟᱱᱰ, ᱱᱚᱣᱟ ᱠᱷᱚᱱ ᱦᱚᱸ ᱰᱷᱮᱨ ᱦᱚᱲ ᱠᱚ ᱜᱚᱡᱼᱟ, ᱱᱚᱣᱟ ᱠᱷᱚᱱ ᱦᱚᱸ ᱥᱟᱸᱜᱮ ᱦᱚᱲ ᱠᱚ ᱜᱚᱡᱼᱟ, ᱢᱮᱱᱠᱷᱟᱱ ᱤᱛᱤᱦᱟᱥ ᱨᱮ ᱚᱞ ᱵᱟᱹᱱᱩᱜᱼᱟ᱾ ᱪᱮᱫᱟᱜ? ᱟᱵᱚᱣᱟᱜ ᱵᱷᱟᱨᱚᱛ ᱫᱤᱥᱚᱢ ᱨᱮᱱ ᱥᱚᱨᱠᱟᱨ ᱩᱱᱤ ᱜᱮ ᱜᱚᱡ ᱦᱚᱪᱚ ᱟᱠᱟᱫ ᱠᱚᱣᱟ᱾ ᱛᱚ ᱦᱚᱸᱜᱼᱚᱭ 1 ᱡᱟᱱᱩᱣᱟᱨᱤ 1948 ᱥᱟᱞ ᱨᱮ ᱡᱟᱦᱟᱸ ᱥᱚᱨᱟᱭᱠᱮᱞᱞᱟ ᱨᱮ ᱡᱟᱦᱟᱸ ᱢᱮᱥᱤᱱ ᱜᱟᱱ ᱛᱮ ᱴᱷᱩ ᱠᱟᱛᱮ ᱦᱟᱡᱟᱨ ᱦᱟᱡᱟᱨ ᱞᱟᱠᱷᱚ ᱞᱟᱠᱷᱚ ᱦᱚᱲ ᱠᱚ ᱜᱚᱡ ᱠᱮᱫ ᱠᱚ, ᱞᱟᱹᱭ ᱫᱟᱠᱚ ᱱᱚᱣᱟ ᱠᱷᱟᱨᱥᱟᱣᱟ ᱨᱮ ᱢᱟᱭᱟᱢ ᱛᱮᱜᱮ ᱯᱮᱨᱮᱡ ᱪᱟᱵᱟ ᱞᱮᱱᱟ ᱟᱨ ᱟᱹᱣᱲᱤ ᱥᱟᱹᱣᱲᱤ ᱠᱚ ᱛᱚᱯᱟ ᱞᱮᱫ ᱠᱚᱣᱟ᱾ ᱱᱤᱱᱟᱹᱜ ᱞᱟᱹᱴᱩ ᱢᱤᱫᱴᱮᱱ ᱜᱷᱚᱴᱚᱱᱟ ᱵᱷᱟᱨᱚᱛ ᱫᱤᱥᱚᱢ ᱨᱮ ᱤᱛᱤᱦᱟᱥ ᱨᱮ ᱢᱤᱫ ᱠᱚᱱᱟ ᱨᱮᱦᱚᱸ ᱡᱟᱭᱜᱟ ᱵᱟᱹᱱᱩᱜᱼᱟ᱾ ᱱᱚᱜᱼᱚᱭ ᱤᱛᱤᱦᱟᱥ ᱨᱮ ᱚᱞ ᱵᱟᱹᱱᱩᱜᱼᱟ, ᱤᱛᱤᱦᱟᱥ ᱨᱮ ᱢᱤᱫ ᱠᱚᱱᱟ ᱨᱮᱦᱚᱸ ᱢᱤᱫᱴᱮᱡ ᱚᱠᱠᱷᱚᱨ ᱛᱮᱦᱚᱸ ᱚᱞ ᱵᱟᱹᱱᱩᱜᱼᱟ᱾ ᱱᱚᱣᱟ ᱫᱚ ᱟᱹᱫᱤᱵᱟᱹᱥᱤ ᱠᱚᱣᱟᱜ ᱟᱨᱦᱚᱸ ᱞᱟᱹᱴᱩ ᱠᱟᱞᱟ ᱫᱤᱵᱚᱥ ᱠᱟᱱᱟ᱾ ᱡᱮ ᱤᱛᱤᱦᱟᱥ ᱩᱱᱟᱹᱜ ᱞᱟᱹᱴᱩ ᱜᱷᱚᱴᱚᱱᱟ ᱜᱷᱚᱴᱟᱣ ᱮᱱᱟ, ᱵᱷᱟᱨᱚᱛ ᱥᱚᱨᱠᱟᱨ ᱥᱮ ᱚᱠᱚᱭ ᱤᱛᱤᱦᱟᱥ ᱚᱱᱚᱞᱤᱭᱟᱹ ᱠᱟᱱᱟ ᱠᱚ, ᱱᱩᱠᱩ ᱠᱚ ᱤᱪᱪᱷᱟᱹ ᱠᱟᱛᱮ ᱵᱟᱠᱚ ᱚᱞ ᱟᱠᱟᱫᱼᱟ᱾ ᱤᱪᱪᱷᱟᱹ ᱠᱟᱛᱮ ᱱᱚᱣᱟ ᱫᱚ ᱵᱟᱠᱚ ᱚᱞ ᱟᱠᱟᱫᱼᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ ᱟᱨ ᱟᱹᱫᱤᱵᱟᱹᱥᱤ ᱠᱚ ᱪᱟᱵᱟ ᱠᱚ ᱨᱮᱭᱟᱜ ᱦᱚᱸ ᱢᱤᱫᱴᱮᱱ, ᱤᱛᱤᱦᱟᱥ ᱠᱷᱚᱱ ᱪᱟᱵᱟ ᱠᱚ ᱨᱮᱭᱟᱜ ᱦᱚᱸ ᱢᱤᱫᱴᱮᱱ ᱯᱟᱱᱛᱷᱟ ᱠᱟᱱᱟ᱾ ᱟᱨ ᱱᱤᱛᱚᱜ ᱵᱚ ᱵᱟᱰᱟᱭᱟ, ᱛᱚ ᱛᱮᱦᱮᱧ ᱵᱚᱱ ᱵᱟᱰᱟᱭ ᱠᱮᱫᱟ ᱡᱮ ᱱᱚᱜᱼᱚ ᱱᱚᱝᱠᱟᱛᱮ ᱟᱵᱚᱣᱟᱜ ᱠᱷᱟᱨᱥᱟᱣᱟ ᱜᱩᱞᱤᱠᱟᱸᱰ ᱜᱮ ᱟᱵᱚᱣᱟᱜ ᱟᱹᱫᱤᱵᱟᱹᱥᱤ ᱠᱚᱣᱟᱜ ᱠᱟᱞᱟ ᱫᱤᱵᱚᱥ ᱛᱮᱭᱟᱨ ᱟᱠᱟᱱᱟ᱾ ᱱᱤᱛᱚᱜ ᱵᱚᱱ ᱧᱮᱞ ᱞᱮᱠᱷᱟᱱ, ᱱᱤᱛᱚᱜ ᱦᱚᱸ ᱪᱮᱫ ᱱᱚᱝᱠᱟ ᱦᱩᱭᱩᱜᱚᱜ ᱠᱟᱱᱟ? ᱠᱷᱟᱨᱥᱟᱣᱟ ᱜᱩᱞᱤᱠᱟᱸᱰ ᱞᱮᱠᱟ ᱟᱵᱚᱨᱮᱱ ᱥᱟᱱᱛᱟᱲ ᱠᱚ, ᱟᱵᱚᱨᱮᱱ ᱟᱹᱫᱤᱵᱟᱹᱥᱤ ᱠᱚ ᱜᱩᱞᱤ ᱡᱚᱢ ᱞᱟᱜᱟᱣ ᱠᱚ ᱠᱟᱱᱟ, ᱴᱷᱩ ᱛᱮᱠᱚ ᱜᱩᱡᱩᱜᱚᱜ ᱠᱟᱱᱟ ᱟᱨ ᱴᱷᱩ ᱛᱮᱠᱚ ᱜᱚᱡ ᱮᱫ ᱠᱚᱣᱟ, ᱚᱱᱟ ᱦᱚᱸ ᱯᱩᱞᱤᱥ ᱜᱮ᱾ ᱱᱚᱝᱠᱟ ᱪᱮᱫ ᱦᱩᱭᱩᱜ ᱠᱟᱱᱟ? ᱮᱠᱫᱚᱢ ᱦᱩᱭᱩᱜᱚᱜ ᱠᱟᱱᱟ᱾ ᱵᱮᱥ ᱠᱚᱭᱮᱠ ᱫᱤᱱ ᱞᱟᱦᱟᱨᱮ ᱟᱵᱚᱨᱮᱱ ᱥᱚᱢᱟᱡᱽ ᱥᱮᱵᱤ ᱯᱩᱞᱤᱥ ᱠᱚ ᱮᱱᱠᱟᱣᱩᱱᱴᱟᱨ ᱠᱟᱛᱮ ᱠᱚ ᱜᱚᱡ ᱠᱮᱫᱮᱭᱟ᱾ ᱱᱩᱭ ᱢᱟ ᱯᱮᱯᱟᱨ ᱨᱮ ᱦᱮᱡ ᱮᱱᱟ᱾ ᱟᱹᱰᱤᱜᱟᱱ ᱟᱹᱫᱤᱵᱟᱹᱥᱤ ᱥᱟᱱᱛᱟᱲ ᱠᱚ ᱟᱵᱚᱨᱮᱱ ᱢᱟᱣᱵᱟᱫᱤ ᱢᱮᱱ ᱠᱟᱛᱮ ᱴᱷᱩ ᱠᱟᱛᱮ ᱠᱚ ᱜᱚᱡ ᱮᱫ ᱠᱚᱣᱟ᱾ ᱟᱹᱰᱤᱜᱟᱱ ᱟᱹᱫᱤᱵᱟᱹᱥᱤ ᱠᱚ, ᱥᱟᱱᱛᱟᱲ ᱠᱚ ᱩᱱᱠᱩᱣᱟᱜ ᱟᱛᱳ ᱞᱟᱛᱟᱨ ᱨᱮ ᱥᱮ ᱩᱱᱠᱩᱣᱟᱜ ᱚᱲᱟᱜ ᱢᱮᱱᱟᱜ, ᱚᱱᱟ ᱦᱟᱥᱟ ᱞᱟᱛᱟᱨ ᱨᱮ ᱠᱚᱭᱞᱟ ᱢᱮᱱᱟᱜᱼᱟ, ᱠᱷᱟᱫᱟᱱ ᱢᱮᱱᱟᱜᱼᱟ, ᱥᱚᱱᱟ ᱢᱮᱱᱟᱜᱼᱟ, ᱨᱩᱯᱟᱹ ᱢᱮᱱᱟᱜᱼᱟ, ᱢᱮᱬᱦᱮᱫ ᱢᱮᱱᱟᱜᱼᱟ᱾ ᱱᱚᱣᱟ ᱠᱚ ᱠᱷᱟᱹᱛᱤᱨ ᱛᱮ ᱥᱚᱨᱠᱟᱨ ᱩᱱᱠᱩ ᱠᱚᱭ ᱞᱟᱜᱟᱭᱮᱫ ᱠᱚᱣᱟ ᱟᱨ ᱟᱭᱢᱟ ᱞᱮᱠᱟᱱᱟᱜ ᱞᱳᱵᱷ ᱞᱟᱞᱚᱪ ᱮᱢ ᱠᱟᱛᱮ ᱩᱱᱠᱩ ᱠᱚᱭ ᱞᱟᱜᱟᱭᱮᱫ ᱠᱚᱣᱟ᱾ ᱱᱚᱣᱟ ᱦᱚᱸ ᱢᱤᱫᱴᱮᱱ ᱠᱷᱟᱨᱥᱟᱣᱟ ᱜᱩᱞᱤᱠᱟᱸᱰ ᱞᱮᱠᱟᱱᱟᱜ ᱠᱟᱱ ᱜᱮᱭᱟ, ᱟᱹᱫᱤᱵᱟᱹᱥᱤ ᱠᱚᱣᱟᱜ ᱠᱟᱞᱟ ᱫᱤᱵᱚᱥ ᱞᱮᱠᱟᱱᱟᱜ ᱠᱟᱱ ᱜᱮᱭᱟ ᱱᱤᱭᱟᱹ ᱦᱚᱸ᱾ ᱟᱨ ᱩᱱᱠᱩ ᱠᱚ ᱚᱠᱚᱭᱮ ᱠᱚᱨᱟᱣ ᱮᱫᱟ? ᱟᱵᱚ ᱵᱷᱟᱨᱚᱛ ᱫᱤᱥᱚᱢ ᱨᱮᱱ ᱯᱩᱞᱤᱥ ᱜᱮ, ᱵᱷᱟᱨᱚᱛ ᱫᱤᱥᱚᱢ ᱨᱮᱱ ᱯᱩᱞᱤᱥ ᱯᱷᱳᱨᱥ ᱜᱮ, ᱵᱷᱟᱨᱚᱛ ᱫᱤᱥᱚᱢ ᱨᱮᱱ ᱥᱴᱮᱴ ᱥᱚᱨᱠᱟᱨ ᱜᱮ ᱥᱮ ᱵᱷᱟᱨᱚᱛ ᱫᱤᱥᱚᱢ ᱨᱮᱱ ᱵᱷᱟᱨᱚᱛ ᱥᱚᱨᱠᱟᱨ ᱜᱮ᱾ ᱡᱷᱟᱲᱠᱷᱚᱸᱰ ᱨᱮᱵᱚᱱ ᱧᱮᱞ ᱞᱮᱠᱷᱟᱱ ᱥᱟᱱᱛᱟᱲ ᱜᱮ ᱢᱩᱠᱷᱭᱚᱢᱚᱱᱛᱨᱤ ᱟᱨ ᱥᱟᱱᱛᱟᱲ ᱜᱮᱠᱚ ᱴᱷᱩ ᱜᱚᱡ ᱦᱚᱪᱚᱜ ᱠᱟᱱᱟ, ᱥᱟᱱᱛᱟᱲ ᱜᱮᱠᱚ ᱞᱟᱜᱟ ᱦᱚᱪᱚᱜ ᱠᱟᱱᱟ ᱟᱨ ᱥᱟᱱᱛᱟᱲ ᱜᱮᱠᱚ ᱥᱳᱥᱚᱱ ᱛᱮᱠᱚ ᱢᱟᱭᱟᱢ ᱦᱚᱸᱠᱚ ᱨᱚᱰᱚᱡ ᱡᱚᱢ ᱪᱟᱵᱟᱭᱮᱫ ᱛᱟᱠᱚᱣᱟ ᱟᱨ ᱨᱩᱣᱟᱹ ᱦᱟᱹᱥᱩ ᱛᱮ ᱟᱭᱢᱟ ᱞᱮᱠᱟᱱᱟᱜ ᱵᱤᱴᱠᱟᱹᱞ ᱵᱤᱴᱠᱟᱹᱞ ᱨᱩᱣᱟᱹ ᱛᱮᱠᱚ ᱨᱩᱣᱟᱹ ᱟᱡᱟᱨ ᱪᱟᱵᱟᱜ ᱠᱟᱱᱟ ᱯᱷᱮᱠᱴᱨᱤ ᱠᱚ ᱠᱟᱨᱚᱱ ᱛᱮ᱾ ᱟᱨ ᱩᱱᱠᱩ ᱞᱟᱹᱜᱤᱫ ᱴᱨᱤᱴᱢᱮᱱᱴ ᱥᱚᱸᱜᱮ ᱥᱚᱸᱜᱮ ᱛᱮ ᱡᱚᱢ ᱧᱩ ᱨᱮᱭᱟᱜ ᱦᱚᱸ ᱥᱮ ᱩᱱᱠᱩ ᱯᱷᱮᱠᱴᱨᱤ, ᱟᱠᱚᱣᱟᱜ ᱡᱟᱭᱜᱟ ᱨᱮ ᱯᱷᱮᱠᱴᱨᱤ ᱢᱮᱱᱟᱜ, ᱚᱱᱟ ᱨᱮᱦᱚᱸ ᱠᱟᱹᱢᱤ ᱴᱷᱤᱠ ᱴᱷᱟᱠ ᱵᱟᱠᱚ ᱮᱢᱟ ᱠᱚ ᱠᱟᱱᱟ᱾ ᱛᱚ ᱱᱚᱣᱟ ᱤᱫᱤ ᱠᱟᱛᱮ ᱥᱚᱨᱠᱟᱨ ᱱᱤᱛ ᱦᱚᱸ ᱵᱟᱭ ᱢᱮᱫ ᱞᱩᱛᱩᱨᱮᱫ ᱠᱟᱱ, ᱛᱚ ᱱᱚᱣᱟ ᱦᱚᱸ ᱢᱤᱫᱴᱮᱱ ᱠᱷᱟᱨᱥᱟᱣᱟ ᱜᱩᱞᱤᱠᱟᱸᱰ ᱞᱮᱠᱟᱱᱟᱜ ᱠᱟᱱ ᱜᱮᱭᱟ, ᱡᱮ ᱵᱟᱹᱭ ᱵᱟᱹᱭᱛᱮ ᱜᱚᱡ ᱠᱚ ᱟᱨ ᱵᱟᱹᱭ ᱵᱟᱹᱭᱛᱮ ᱟᱹᱫᱤᱵᱟᱹᱥᱤ ᱠᱚ ᱞᱟᱜᱟ ᱪᱟᱵᱟ ᱠᱚ᱾ ᱟᱥᱟᱢ ᱨᱮ ᱱᱤᱛ ᱨᱮᱦᱚᱸ ᱟᱵᱚᱨᱮᱱ ᱥᱟᱱᱛᱟᱲ ᱠᱚ ᱴᱤ ᱴᱨᱟᱭᱤᱵᱽ ᱠᱚ ᱢᱮᱛᱟ ᱠᱚ ᱠᱟᱱᱟ᱾ ᱟᱨ ST ᱨᱮᱭᱟᱜ ᱠᱟᱛᱷᱟ ᱡᱚᱠᱷᱚᱱ ᱨᱟᱠᱟᱵ ᱠᱮᱫᱟ ᱠᱚ, ᱟᱥᱟᱢ ᱥᱚᱨᱠᱟᱨᱮ ᱨᱟᱠᱟᱵ ᱠᱮᱫᱟ, ᱤᱱᱟᱹ ᱛᱟᱭᱚᱢ ᱠᱷᱚᱱ ᱟᱥᱟᱢ ᱨᱮᱱ ᱟᱹᱫᱤᱵᱟᱹᱥᱤ ᱠᱚ ᱥᱟᱱᱛᱟᱲ ᱠᱚ ᱪᱮᱛᱟᱱ ᱨᱮ ᱟᱭᱢᱟ ᱞᱮᱠᱟᱱ ᱦᱟᱢᱞᱟ ᱦᱩᱭᱩᱜᱚᱜ ᱠᱟᱱᱟ᱾ ᱟᱥᱟᱢ ᱨᱮᱱ ᱦᱚᱲ ᱱᱤᱛᱚᱜ ᱟᱠᱚ ᱢᱚᱛᱚᱡ ᱵᱟᱠᱚ ᱫᱟᱬᱟ ᱵᱟᱲᱟ ᱫᱟᱲᱮᱭᱟᱜ ᱠᱟᱱᱟ, ᱪᱟᱸᱫᱚ ᱦᱟᱹᱥᱩᱨ ᱯᱚᱨᱮ ᱵᱟᱠᱚ ᱩᱰᱩᱠᱚᱜ ᱠᱟᱱᱟ᱾ ᱦᱚᱸᱜᱼᱚᱭ ᱥᱩᱨ ᱫᱤᱱ, ᱠᱟᱨᱚᱱ ᱠᱚ ᱩᱰᱩᱠ ᱞᱮᱱᱠᱷᱟᱱ ᱜᱮᱠᱚ ᱡᱟᱦᱟᱱᱟᱜ ᱜᱷᱚᱴᱚᱱᱟ ᱜᱷᱚᱴᱟᱣ ᱦᱩᱭ ᱫᱟᱲᱮᱭᱟᱜᱼᱟ᱾ ᱦᱚᱸᱜᱼᱚᱭ ᱥᱩᱨ ᱫᱤᱱ ᱜᱤᱧ ᱞᱟᱹᱭ ᱟᱯᱮ ᱠᱟᱱᱟ, ᱪᱟᱹᱠᱩ ᱛᱮᱠᱚ ᱥᱚᱵᱚᱜ ᱠᱮᱫᱮᱭᱟ ᱢᱤᱫᱴᱮᱱ ᱥᱟᱭᱢᱚᱱ ᱢᱩᱨᱢᱩ ᱥᱮ ᱠᱤᱥᱠᱩ, ᱱᱚᱝᱠᱟᱱ ᱧᱩᱛᱩᱢᱟᱱ ᱠᱚᱲᱟ ᱜᱤᱫᱽᱨᱟᱹ ᱥᱟᱭᱢᱚᱱ᱾ ᱛᱚ ᱱᱚᱜᱼᱚ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱪᱮ ᱱᱚᱣᱟ ᱪᱮᱫ ᱟᱹᱫᱤᱵᱟᱹᱥᱤᱭᱟᱜ ᱠᱟᱞᱟ ᱫᱤᱵᱚᱥ ᱵᱟᱝ ᱠᱟᱱᱟ? ᱠᱷᱟᱨᱥᱟᱣᱟ ᱜᱩᱞᱤᱠᱟᱱᱰ ᱞᱮᱠᱟᱱᱟᱜ ᱠᱟᱛᱷᱟ ᱵᱟᱝ ᱠᱟᱱᱟ? ᱛᱚ ᱟᱵᱚ ᱫᱚ ᱱᱤᱛ ᱨᱮᱦᱚᱸ ᱟᱵᱚ ᱠᱚ ᱪᱮᱛᱟᱱ ᱨᱮ ᱱᱚᱝᱠᱟᱱᱟᱜ ᱥᱳᱥᱚᱱ ᱥᱮ ᱱᱚᱝᱠᱟᱱᱟᱜ ᱚᱛᱛᱟᱪᱟᱨ ᱱᱤᱛ ᱨᱮᱦᱚᱸ ᱢᱮᱱᱟᱜ ᱜᱮᱭᱟ᱾ ᱱᱚᱣᱟ ᱨᱮᱭᱟᱜ ᱥᱚᱞᱩᱥᱚᱱ ᱡᱩᱫᱤ ᱵᱚᱱ ᱧᱮᱞ ᱞᱮᱠᱷᱟᱱ ᱪᱮᱫ ᱠᱟᱱᱟ? ᱱᱚᱣᱟ ᱨᱮᱭᱟᱜ ᱥᱚᱞᱩᱥᱚᱱ ᱫᱚ ᱢᱤᱫᱴᱮᱱ ᱜᱮ ᱢᱮᱱᱟᱜᱼᱟ, ᱚᱱᱟ ᱫᱚ ᱦᱩᱭᱱᱟ ᱡᱩᱢᱤᱫ᱾ ᱢᱤᱫᱴᱮᱱ ᱟᱛᱳ ᱨᱮᱱ ᱦᱚᱲ, ᱤᱧ ᱫᱤᱥᱚᱢ ᱨᱮᱭᱟᱜ ᱫᱚ ᱵᱟᱹᱧ ᱠᱟᱛᱷᱟᱭᱮᱫ ᱠᱟᱱᱟ, 10ᱴᱤ ᱟᱛᱳ ᱨᱮᱭᱟᱜ ᱦᱚᱸ ᱵᱟᱹᱧ ᱠᱟᱛᱷᱟᱭᱮᱫ ᱠᱟᱱᱟ, ᱢᱤᱫᱴᱮᱱ ᱟᱛᱳ ᱨᱮᱱ ᱦᱚᱲ ᱢᱤᱫ ᱡᱩᱢᱤᱫ ᱠᱚ ᱛᱟᱦᱮᱱ ᱠᱷᱟᱱ ᱚᱱᱟ ᱟᱛᱳ ᱨᱮᱱ ᱦᱚᱲᱟᱜ ᱢᱤᱫᱴᱮᱱ ᱩᱵ ᱦᱚᱸ ᱵᱟᱠᱚ ᱵᱮᱠᱟ ᱫᱟᱲᱮᱭᱟᱜᱼᱟ᱾ ᱡᱩᱢᱤᱫ, ᱢᱤᱫᱴᱟᱝ ᱟᱛᱳ ᱨᱮᱱ ᱦᱚᱲᱟᱜ ᱡᱩᱢᱤᱫ ᱨᱮᱭᱟᱜ ᱱᱤᱱᱟᱹᱜ ᱞᱟᱹᱴᱩ ᱯᱟᱣᱟᱨ ᱢᱮᱱᱟᱜᱼᱟ᱾ ᱛᱚ ᱢᱤᱫᱴᱟᱝ ᱟᱛᱳ ᱨᱮᱱ ᱜᱮ ᱦᱚᱲ ᱜᱮ ᱟᱯᱮ ᱡᱩᱢᱤᱫ ᱛᱟᱦᱮᱱ ᱛᱟᱵᱚᱱ ᱯᱮ, ᱚᱴᱳᱢᱮᱴᱤᱠᱞᱤ ᱟᱵᱚᱣᱟᱜ ᱩᱵ ᱵᱟᱠᱚ ᱵᱟᱸᱠᱟ ᱫᱟᱲᱮᱭᱟᱜᱼᱟ ᱟᱨ ᱟᱵᱚ ᱪᱮᱛᱟᱱ ᱨᱮ ᱱᱚᱝᱠᱟᱱᱟᱜ ᱥᱳᱥᱚᱱ ᱵᱟᱝ ᱦᱩᱭᱩᱜᱚᱜᱼᱟ ᱟᱨ ᱟᱵᱚ ᱠᱚ ᱪᱮᱛᱟᱱ ᱨᱮᱦᱚᱸ ᱱᱚᱝᱠᱟᱱᱟᱜ ᱚᱛᱛᱟᱪᱟᱨ ᱦᱚᱸ ᱵᱟᱝ ᱦᱩᱭᱩᱜᱚᱜᱼᱟ᱾ ᱢᱟᱲᱟᱝ ᱟᱵᱚᱣᱟᱜ ᱟᱛᱳ ᱨᱮ ᱡᱩᱢᱤᱫᱚᱜ ᱛᱟᱵᱚᱱ ᱯᱮ᱾ ᱟᱵᱚᱣᱟᱜ ᱟᱛᱳ ᱨᱮᱵᱚᱱ ᱡᱩᱢᱤᱫ ᱞᱮᱱᱠᱷᱟᱱ ᱜᱮ ᱟᱵᱚ ᱦᱮᱨᱮᱞ ᱞᱮᱠᱟ ᱦᱮᱨᱮᱞ ᱵᱚᱱ ᱛᱟᱦᱮᱱᱟ, ᱥᱮᱬᱟ ᱠᱷᱚᱱ ᱥᱮᱬᱟ ᱵᱚᱱ ᱛᱟᱦᱮᱱᱟ᱾ ᱢᱟ ᱮᱱᱠᱷᱟᱱ ᱡᱩᱢᱤᱫ ᱜᱮ ᱫᱟᱲᱮ, ᱟᱨ ᱫᱟᱲᱮ ᱜᱮ ᱟᱵᱚᱣᱟᱜ ᱞᱟᱹᱴᱩ ᱫᱷᱚᱱ, ᱟᱨ ᱫᱟᱲᱮ ᱜᱮ, ᱱᱚᱣᱟ ᱡᱩᱢᱤᱫ ᱜᱮ ᱟᱵᱚᱣᱟᱜ ᱵᱟᱧᱪᱟᱣ ᱰᱟᱦᱟᱨ᱾ ᱤᱧ ᱜᱮ ᱵᱷᱤᱢ ᱥᱚᱨᱮᱱ, ᱱᱚᱝᱠᱟ ᱜᱮ ᱧᱮᱞ ᱛᱟᱵᱚ ᱯᱮ, ᱟᱨ ᱢᱚᱡᱽ ᱯᱮ ᱵᱩᱡᱷᱟᱹᱣ ᱠᱮᱫ ᱠᱷᱟᱱ, ᱤᱱᱯᱷᱚᱨᱢᱮᱥᱚᱱ ᱯᱮ ᱧᱟᱢ ᱠᱮᱫ ᱠᱷᱟᱱ ᱴᱷᱤᱠ ᱴᱷᱟᱠ ᱡᱮᱞᱮᱧ ᱜᱮᱭᱟ ᱵᱷᱤᱰᱤᱭᱳ, ᱟᱯᱮ ᱞᱟᱭᱤᱠ ᱫᱚᱯᱮ ᱮᱢ ᱢᱟ ᱯᱮ ᱮᱢ ᱜᱮ, ᱠᱚᱢᱮᱱᱴ ᱯᱮ ᱟᱯᱮᱭᱟᱜ ᱢᱚᱱᱮ ᱨᱮᱭᱟᱜ ᱠᱟᱛᱷᱟ, ᱤᱧ ᱪᱮᱫ ᱴᱷᱤᱠ ᱴᱷᱟᱠ ᱤᱧ ᱞᱟᱹᱭ ᱠᱮᱜᱼᱟ ᱪᱮ ᱵᱟᱝ᱾ ᱟᱨ ᱥᱮᱭᱟᱨ ᱟᱠᱚ ᱛᱟᱵᱚ ᱯᱮ ᱜᱨᱩᱯ ᱨᱮ, ᱦᱳᱣᱟᱴᱥᱮᱯ ᱜᱨᱩᱯ ᱨᱮ, ᱯᱷᱮᱥᱵᱩᱠ ᱜᱨᱩᱯ ᱨᱮ ᱥᱮᱭᱟᱨ ᱟᱠᱚ ᱛᱟᱵᱚ ᱯᱮ, ᱛᱟᱠᱤ ᱩᱱᱠᱩ ᱦᱚᱸᱠᱚ ᱵᱟᱰᱟᱭ ᱫᱟᱲᱮᱭᱟᱜᱼᱟ ᱡᱮ ᱱᱤᱛᱚᱜ ᱦᱚᱸ ᱟᱵᱚ ᱪᱮᱫ ᱞᱮᱠᱟ ᱵᱚᱱ ᱥᱳᱥᱚᱱ ᱦᱚᱪᱚᱜ ᱠᱟᱱᱟ ᱟᱨ ᱪᱮᱫ ᱞᱮᱠᱟᱱ ᱚᱵᱚᱥᱛᱷᱟ ᱨᱮ ᱢᱮᱱᱟᱜ ᱵᱚᱱᱟ᱾ ᱡᱚᱦᱟᱨ ᱫᱚᱲᱦᱟ ᱛᱮ᱾